ᱠᱟᱹᱦᱱᱤ᱾ ᱠᱟᱹᱦᱱᱤ ᱨᱮᱱᱟᱜ ᱧᱩᱛᱩᱢ ᱯᱷᱮᱠᱵᱩᱠ᱾ ᱚᱞ ᱟᱠᱟᱫᱟᱭ ᱵᱤᱫᱷᱟᱱ ᱢᱟᱱᱰᱤ᱾ ᱥᱠᱩᱞ ᱪᱷᱩᱴᱤᱭᱮᱱᱟ᱾ ᱟᱨ ᱠᱚ ᱫᱤᱱ ᱞᱮᱠᱟᱜᱮ ᱛᱮᱦᱮᱧ ᱦᱚᱸ ᱯᱟᱹᱴᱷᱩᱣᱟᱹ ᱠᱚᱲᱟ ᱠᱩᱲᱤ ᱠᱚ ᱦᱟᱫ ᱦᱟᱫ ᱠᱷᱟᱫ ᱠᱷᱟᱫ ᱞᱟᱸᱫᱟ ᱛᱩᱞᱩᱡ ᱥᱟᱭᱠᱮᱞ ᱛᱮ ᱚᱲᱟᱜ ᱥᱮᱫ ᱢᱚᱦᱰᱟ ᱟᱠᱟᱱᱟ ᱠᱚ᱾ ᱥᱚᱨᱠᱟᱨᱤ ᱥᱟᱭᱠᱮᱞ, ᱚᱱᱟᱛᱮ ᱡᱚᱛᱚ ᱦᱚᱲᱟᱜ ᱜᱮ ᱥᱟᱭᱠᱮᱞ ᱫᱚ ᱢᱮᱱᱟᱜᱼᱟ᱾ ᱟᱹᱰᱤ ᱠᱟᱛᱷᱟ ᱠᱚ ᱨᱚᱯᱚᱲ ᱠᱟᱱᱟ᱾ ᱩᱱᱨᱮ ᱯᱤᱭᱳ ᱥᱩᱠᱷᱤᱭ ᱢᱮᱛᱟᱭ ᱠᱟᱱᱟ, "ᱤᱧ ᱵᱟᱵᱟᱭ ᱞᱟᱹᱭ ᱟᱠᱟᱫᱟ 10 ᱪᱟᱱᱟᱪ ᱮ ᱨᱟᱠᱟᱵ ᱞᱮᱠᱷᱟᱱ ᱜᱮ ᱢᱤᱫᱴᱟᱝ ᱢᱳᱵᱟᱭᱤᱞ ᱠᱤᱨᱤᱧᱟᱹᱧᱟ᱾" "ᱥᱟᱹᱨᱤ ᱥᱮ ᱪᱮᱫ ᱱᱟ?" ᱦᱟᱦᱟᱲᱟᱜ ᱥᱟᱞᱟᱜ ᱢᱮᱱ ᱜᱚᱫ ᱠᱮᱫᱟᱭ ᱥᱩᱠᱷᱤ᱾ "ᱦᱮᱸ ᱱᱟ ᱥᱩᱠᱷᱤ, ᱥᱟᱹᱨᱤ ᱜᱮ᱾ ᱚᱱᱟ ᱦᱚᱸ ᱥᱠᱨᱤᱱ ᱴᱟᱪ ᱢᱳᱵᱟᱭᱤᱞ, ᱡᱟᱦᱟᱸᱭ ᱥᱟᱞᱟᱜ ᱪᱮᱴ ᱦᱚᱸ ᱜᱟᱱᱚᱜᱼᱟ, ᱚᱱᱟ ᱥᱟᱞᱟᱜ ᱯᱷᱮᱥᱵᱩᱠ ᱠᱷᱩᱞᱟᱹᱣ ᱦᱚᱸ ᱜᱟᱱᱚᱜᱼᱟ᱾ ᱟᱸᱡᱚᱢ ᱟᱠᱟᱫᱟᱹᱧ ᱵᱟᱝᱢᱟ ᱚᱱᱟ ᱨᱮᱦᱚᱸ ᱯᱷᱮᱥᱵᱩᱠ ᱛᱟᱞᱟᱛᱮ ᱜᱟᱛᱮ ᱥᱟᱹᱜᱟᱹᱭ ᱦᱚᱸ ᱡᱚᱲᱟᱣ ᱜᱟᱱᱚᱜᱼᱟ᱾" "ᱩᱱᱟᱹᱜ ᱜᱟᱱ ᱫᱚ ᱚᱠᱟᱨᱮᱢ ᱵᱟᱰᱟᱭ ᱠᱮᱫᱟ ᱱᱟ? ᱟᱨ ᱚᱠᱟ ᱠᱷᱚᱱ?" "ᱩᱱᱤ ᱱᱟ ᱟᱞᱮ ᱠᱩᱞᱦᱤ ᱯᱟᱨᱚᱢ ᱨᱮ ᱵᱤᱨᱥᱟ ᱫᱟ ᱛᱟᱠᱚ ᱚᱲᱟᱜ ᱢᱮᱱᱟᱜ ᱫᱚ, ᱚᱸᱰᱮ ᱢᱤᱫ ᱫᱤᱱᱤᱧ ᱪᱟᱞᱟᱣ ᱞᱮᱱᱟ᱾ ᱟᱫᱚ ᱠᱷᱟᱱ ᱩᱱᱤ ᱦᱚᱸ ᱱᱟᱣᱟ ᱥᱠᱨᱤᱱ ᱴᱟᱪ ᱢᱳᱵᱟᱭᱤᱞᱮ ᱦᱟᱛᱟᱣ ᱟᱠᱟᱫᱟ᱾ ᱩᱱᱨᱮ ᱟᱡ ᱟᱭᱳᱭ ᱠᱩᱞᱤᱭᱮ ᱠᱟᱱᱟ, 'ᱦᱮᱸ ᱵᱟᱹᱵᱩ, ᱩᱱᱟᱹᱜ ᱴᱟᱠᱟ ᱨᱮᱭᱟᱜ ᱢᱳᱵᱟᱭᱤᱞ ᱠᱤᱨᱤᱧ ᱠᱮᱫ ᱫᱚ, ᱯᱷᱳᱱ ᱜᱮ ᱜᱟᱱᱚᱜ ᱥᱮ ᱟᱨᱦᱚᱸ ᱡᱟᱦᱟᱱᱟᱜ?' ᱩᱱᱨᱮ ᱚᱱᱟ ᱠᱟᱛᱷᱟ ᱫᱩᱧ ᱟᱸᱡᱚᱢ ᱠᱮᱫᱟ, ᱟᱭᱢᱟ ᱞᱮᱠᱟᱱᱟᱜ ᱠᱟᱹᱢᱤ ᱜᱟᱱᱚᱜᱼᱟ ᱢᱮᱱᱛᱮ᱾" ᱯᱤᱭᱳ ᱟᱨᱦᱚᱸᱭ ᱢᱮᱱ ᱜᱚᱫ ᱠᱮᱫᱟ, "ᱤᱧ ᱢᱤᱫᱴᱟᱝ ᱯᱷᱮᱥᱵᱩᱠ ᱮᱠᱟᱣᱩᱱᱴ ᱤᱧ ᱠᱷᱩᱞᱟᱹᱣᱟ ᱟᱨ ᱤᱧ ᱪᱮᱴᱟ, ᱪᱷᱚᱵᱤ ᱠᱚᱦᱚᱸᱧ ᱯᱳᱥᱴᱟ᱾" ᱮᱸᱫᱽᱨᱮ ᱥᱟᱺᱦᱤᱡ ᱥᱩᱠᱷᱤᱭ ᱢᱮᱱ ᱜᱚᱫ ᱠᱮᱫᱟ, "ᱠᱩᱲᱤ ᱛᱮᱫ ᱦᱚᱱᱟᱢ ᱪᱚᱨᱚᱠ ᱜᱮᱫᱚ, ᱧᱮᱞᱟᱢ ᱱᱟᱦᱟᱜ ᱡᱟᱦᱟᱸᱭ ᱠᱚᱲᱟ ᱛᱟᱱᱟᱜ ᱟᱞᱚᱭ ᱪᱷᱟᱸᱫᱟ ᱠᱚᱜ ᱢᱟ᱾" ᱠᱟᱛᱷᱟ ᱟᱸᱡᱚᱢ ᱥᱟᱶᱛᱮ ᱵᱟᱱᱟ ᱦᱚᱲ ᱜᱮᱠᱤᱱ ᱞᱟᱸᱫᱟ ᱢᱤᱫ ᱠᱮᱫᱟ᱾ ᱟᱨ ᱯᱤᱭᱳᱭ ᱢᱮᱱ ᱠᱮᱫᱟ, "ᱵᱟᱝ ᱱᱟ ᱵᱟᱝ, ᱩᱱᱟᱹᱜ ᱟᱞᱜᱟ ᱢᱚᱱᱮ ᱫᱚ ᱵᱟᱝ ᱠᱟᱱ ᱛᱤᱧᱟ᱾ ᱡᱟᱦᱟᱸ ᱵᱟᱝ ᱛᱟᱦᱟᱸ ᱨᱮ ᱱᱟᱹᱲᱤ ᱞᱮᱠᱟᱧ ᱡᱷᱟᱹᱞᱤ ᱜᱚᱫᱚᱜᱼᱟ᱾" ᱦᱟᱞᱮ ᱜᱮ ᱯᱤᱭᱳ 10 ᱪᱟᱱᱟᱪ ᱨᱮ ᱨᱟᱠᱟᱵ ᱟᱠᱟᱱᱟᱭ᱾ ᱟᱡ ᱵᱟᱵᱟ ᱨᱮᱱ ᱢᱤᱫᱴᱮᱱ ᱥᱩᱢᱩᱝ ᱦᱚᱯᱚᱱ ᱮᱨᱟ, ᱢᱤᱫ ᱦᱚᱲ ᱜᱮᱭᱟᱭ᱾ ᱟᱹᱰᱤ ᱫᱩᱞᱟᱹᱲ ᱛᱮᱭ ᱦᱟᱨᱟᱜ ᱠᱟᱱᱟ᱾ ᱢᱚᱱᱮ ᱡᱤᱣᱤ ᱥᱟᱶᱛᱮ ᱦᱚᱲᱢᱚ ᱨᱮᱱᱟᱜ ᱵᱚᱱᱫᱚᱞ ᱦᱤᱡᱩᱜ ᱠᱟᱱ ᱛᱟᱭᱟ᱾ ᱚᱱᱟ ᱫᱚ ᱟᱡ ᱦᱚᱸᱭ ᱟᱸᱜᱚᱪ ᱫᱟᱲᱮᱭᱟᱜ ᱠᱟᱱᱟ᱾ ᱚᱱᱟᱛᱮ ᱜᱷᱟᱱᱮ ᱜᱮ ᱟᱨᱥᱤ ᱥᱟᱢᱟᱝ ᱨᱮ ᱧᱮᱞᱚᱜᱼᱟᱭ ᱟᱨ ᱟᱡ ᱢᱚᱱᱮ ᱢᱚᱱᱮᱛᱮ ᱨᱚᱯᱚᱲᱟᱭ᱾ ᱯᱤᱭᱳ ᱟᱡ ᱵᱟᱵᱟᱣᱟᱜ ᱠᱟᱛᱷᱟ ᱞᱮᱠᱟᱛᱮ 10 ᱪᱟᱱᱟᱪ ᱨᱮ ᱨᱟᱠᱟᱵ ᱮᱱ ᱥᱟᱶᱛᱮ ᱢᱤᱫᱴᱟᱝ ᱫᱟᱢᱤ ᱢᱳᱵᱟᱭᱤᱞᱮ ᱠᱤᱨᱤᱧ ᱟᱫᱮᱭᱟ᱾ ᱢᱳᱵᱟᱭᱤᱞ ᱧᱟᱢ ᱥᱟᱶᱛᱮ ᱱᱟᱣᱟ ᱡᱚᱛᱚ ᱥᱩᱠ ᱟᱡ ᱨᱮ ᱥᱮᱯᱮᱧ ᱟᱫᱮ ᱞᱮᱠᱟᱭ ᱵᱩᱡᱷᱟᱹᱣ ᱠᱮᱫᱟ᱾ ᱯᱤᱭᱳ ᱟᱡ ᱵᱟᱵᱟ ᱢᱳᱵᱟᱭᱤᱞ ᱮᱢ ᱥᱟᱶᱛᱮ ᱢᱮᱛᱟᱫᱮᱭᱟᱭ, "ᱮ ᱵᱤᱴᱤ, ᱱᱚᱣᱟ ᱫᱚ ᱵᱤᱯᱚᱫ ᱠᱷᱚᱱ ᱵᱟᱧᱪᱟᱜ ᱞᱟᱹᱜᱤᱫ ᱠᱟᱹᱢᱤ ᱨᱮ ᱞᱟᱜᱟᱜᱼᱟ᱾ ᱚᱱᱟ ᱪᱷᱟᱲᱟ ᱱᱮᱛᱟᱨ ᱢᱟ ᱡᱷᱚᱛᱚ ᱴᱷᱟᱶ ᱨᱮᱜᱮ ᱢᱳᱵᱟᱭᱤᱞ ᱱᱟᱢᱵᱟᱨ ᱞᱟᱜᱟᱜ ᱠᱟᱱᱟ᱾ ᱱᱚᱣᱟ ᱨᱮᱫᱚ ᱵᱷᱟᱜᱮ ᱵᱟᱹᱲᱤᱡ ᱵᱟᱱᱟᱨ ᱚᱨᱥᱚᱝ ᱜᱮ ᱢᱮᱱᱟᱜᱼᱟ᱾ ᱟᱥᱚᱜ ᱠᱟᱹᱱᱟᱹᱧ ᱵᱟᱹᱲᱤᱡ ᱠᱟᱹᱢᱤ ᱨᱮᱫᱚ ᱵᱟᱢ ᱞᱟᱜᱟᱣᱟ᱾" ᱯᱤᱭᱳ ᱢᱩᱞᱩᱡ ᱢᱟᱪᱷᱟ ᱞᱟᱸᱫᱟ ᱛᱩᱞᱩᱡ ᱮ ᱢᱮᱱ ᱠᱮᱫᱟ, "ᱵᱟᱵᱟ, ᱟᱢᱟᱜ ᱠᱟᱛᱷᱟ ᱞᱩᱛᱩᱨ ᱨᱮ ᱨᱮᱵᱮᱫ ᱫᱚᱦᱚᱭᱟᱹᱧ᱾ ᱚᱱᱠᱟ ᱡᱟᱦᱟᱱᱟᱜ ᱵᱟᱹᱧ ᱠᱟᱹᱢᱤᱭᱟ, ᱡᱟᱦᱟᱸ ᱛᱮᱫᱚ ᱟᱢᱟᱜ ᱵᱚᱦᱚᱜ ᱛᱩᱸᱵᱩᱫᱚᱜᱼᱟ᱾" ᱱᱚᱣᱟ ᱠᱟᱛᱷᱟ ᱟᱸᱡᱚᱢ ᱠᱟᱛᱮ ᱯᱤᱭᱳ ᱟᱯᱟᱛ ᱢᱚᱱᱮ ᱨᱮ ᱱᱟᱥᱮ ᱛᱷᱤᱞᱰᱟᱹ ᱟᱴᱠᱟᱨ ᱠᱮᱫᱟᱭ ᱟᱨ ᱱᱚᱣᱟ ᱯᱟᱹᱛᱭᱟᱹᱣ ᱦᱚᱸᱭ ᱵᱩᱡᱷᱟᱹᱣ ᱠᱮᱫᱟ, ᱢᱳᱵᱟᱭᱤᱞ ᱠᱤᱨᱤᱧ ᱠᱟᱣᱫᱮᱭᱟᱭ ᱢᱮᱱᱛᱮ ᱟᱹᱛᱷᱟᱹᱲᱤ ᱵᱟᱭ ᱠᱟᱹᱢᱤᱭᱟ᱾ ᱚᱠᱛᱚ ᱱᱟᱹᱯᱤᱛ ᱵᱮᱥ ᱠᱟᱹᱢᱤ ᱨᱮᱜᱮ ᱞᱟᱜᱟᱣᱟᱭ᱾ ᱟᱯᱱᱟᱨ ᱜᱤᱫᱽᱨᱟᱹ ᱪᱮᱛᱟᱱ ᱨᱮ ᱯᱟᱹᱛᱭᱟᱹᱣ ᱵᱟᱭ ᱫᱚᱦᱚᱭ ᱠᱷᱟᱱ ᱚᱠᱚᱭᱟᱜ ᱨᱮ ᱫᱚᱦᱚᱭᱟᱭ? ᱥᱮᱛᱟᱜ ᱵᱮᱲᱟ ᱫᱟᱜ ᱞᱩ ᱜᱷᱟᱴ ᱨᱮ ᱯᱤᱭᱳ ᱟᱨ ᱥᱩᱠᱷᱤ ᱠᱤᱱ ᱧᱟᱯᱟᱢ ᱟᱠᱟᱱᱟ᱾ ᱩᱱᱨᱮ ᱥᱩᱠᱷᱤᱭ ᱢᱮᱱ ᱜᱚᱫ ᱠᱮᱫᱟ, "ᱠᱩᱧ ᱨᱮ ᱫᱟᱜ ᱞᱩ ᱞᱩ ᱛᱮ ᱛᱤ ᱜᱮ ᱡᱚᱞᱟᱣᱮᱱ ᱛᱤᱧᱟ, ᱟᱨ ᱟᱢ ᱫᱚ ᱱᱤᱛᱮᱢ ᱦᱤᱡᱩᱜ ᱠᱟᱱᱟ᱾" "ᱟᱨ ᱟᱞᱚᱢ ᱢᱮᱱᱟ, ᱥᱮᱛᱟᱜ ᱵᱮᱲᱟ ᱵᱮᱨᱮᱫ ᱨᱮᱭᱟᱜ ᱠᱟᱹᱢᱤ ᱥᱟᱹᱛ ᱛᱮᱜᱮ ᱤᱧ ᱫᱩᱧ ᱵᱤᱞᱚᱢ ᱮᱱᱟ᱾ ᱟᱢ ᱫᱚ ᱪᱮᱫ ᱱᱟ ᱡᱟᱹᱯᱤᱫ ᱮᱵᱷᱮᱱ ᱛᱚᱨᱟᱢ ᱠᱟᱢᱥᱟᱣ ᱦᱮᱡ ᱟᱠᱟᱱᱟ?" "ᱟᱨ ᱟᱞᱚᱢ ᱢᱮᱱᱟ, ᱤᱧ ᱢᱟ ᱛᱟᱞᱟ ᱧᱤᱫᱟᱹ ᱨᱮ ᱡᱟᱹᱯᱤᱫ ᱦᱤᱡᱩᱜ ᱠᱟᱱ ᱛᱤᱧᱟ᱾ ᱤᱧ ᱦᱚᱸ ᱱᱟ ᱛᱟᱞᱟ ᱧᱤᱫᱟᱹ ᱦᱟᱹᱵᱤᱡ ᱯᱷᱮᱥᱵᱩᱠ ᱨᱤᱧ ᱪᱮᱴ ᱟᱠᱟᱫᱟ᱾ ᱟᱭᱢᱟ ᱜᱟᱛᱮᱭᱟᱜ ᱨᱤᱠᱩᱭᱮᱥᱴ ᱦᱮᱡ ᱟᱠᱟᱫᱤᱧᱟ᱾" "ᱥᱟᱹᱨᱤ ᱥᱮ ᱪᱮᱫ ᱱᱟ?" ᱦᱟᱦᱟᱲᱟᱜ ᱢᱮᱥᱟ ᱞᱟᱹᱭ ᱠᱮᱫᱟᱭ ᱥᱩᱠᱷᱤ᱾ "ᱦᱮᱸ ᱱᱟ, ᱥᱟᱹᱨᱤ ᱜᱮ᱾ ᱚᱱᱟᱛᱮ ᱱᱤᱛ ᱦᱚᱸ ᱡᱟᱹᱯᱤᱫ ᱵᱩᱡᱷᱟᱹᱣᱤᱧ ᱠᱟᱱᱟ᱾" ᱵᱟᱱᱟ ᱦᱚᱲᱟᱜ ᱫᱟᱜ ᱞᱩ ᱦᱩᱭᱮᱱ ᱠᱷᱟᱱ ᱵᱟᱱᱟ ᱦᱚᱲ ᱜᱮ ᱚᱲᱟᱜ ᱥᱮᱫ ᱠᱤᱱ ᱢᱚᱦᱰᱟᱭᱮᱱᱟ᱾ ᱧᱤᱫᱟᱹ ᱵᱮᱲᱟ ᱡᱷᱚᱛᱚ ᱠᱚ ᱡᱟᱹᱯᱤᱫ ᱜᱟᱞᱥᱟᱝ ᱟᱠᱟᱱᱟ᱾ ᱩᱱ ᱯᱤᱭᱳᱣᱟᱜ ᱯᱷᱳᱱ ᱨᱮ ᱢᱤᱫ ᱱᱟᱣᱟ ᱜᱟᱛᱮᱭᱟᱜ ᱨᱤᱠᱩᱭᱮᱥᱴ ᱦᱮᱡ ᱮᱱᱟ᱾ ᱜᱟᱛᱮ ᱠᱷᱚᱡᱽ ᱠᱟᱱ ᱜᱟᱛᱮᱭᱟᱜ ᱠᱷᱚᱡᱽ ᱟᱛᱟᱝ ᱫᱟᱨᱟᱢ ᱠᱮᱫᱟᱭ᱾ ᱩᱱ ᱠᱷᱟᱱ ᱜᱮ ᱢᱳᱵᱟᱭᱤᱞ ᱨᱮ ᱡᱷᱟᱞᱠᱟᱣ ᱨᱟᱠᱟᱵ ᱮᱱᱟ, "ᱯᱮᱲᱟ ᱦᱚᱲ, ᱪᱮᱫ ᱞᱮᱠᱟ ᱢᱮᱱᱟᱢᱟ?" ᱯᱤᱭᱳ ᱦᱚᱸ ᱛᱮᱞᱟ ᱵᱟᱝ ᱨᱩᱣᱟᱹᱲ ᱠᱟᱛᱮ ᱵᱟᱭ ᱛᱟᱦᱮᱸ ᱫᱟᱲᱮᱭᱟᱫᱟ᱾ ᱢᱚᱱᱮ ᱠᱮᱫᱟᱭ ᱛᱮᱞᱟ ᱵᱟᱝ ᱨᱩᱣᱟᱹᱲ ᱫᱚ ᱱᱤᱨᱢᱟᱭᱟ ᱞᱮᱠᱟ ᱯᱟᱞᱮᱱ ᱦᱩᱭᱩᱜ ᱠᱟᱱ᱾ "ᱦᱳᱭ ᱯᱮᱲᱟ ᱦᱚᱲ, ᱤᱧ ᱫᱚ ᱱᱟᱯᱟᱭ ᱜᱮ ᱢᱤᱱᱟᱹᱧᱟ᱾ ᱟᱢ ᱜᱮ ᱪᱮᱫ ᱞᱮᱠᱟ ᱢᱮᱱᱟᱢᱟ?" "ᱤᱧ ᱦᱚᱸ ᱱᱟᱯᱟᱭ ᱜᱮ ᱢᱤᱱᱟᱹᱧᱟ, ᱢᱮᱱᱠᱷᱟᱱ ᱟᱢᱟᱜ ᱧᱩᱛᱩᱢ ᱟᱨ ᱚᱲᱟᱜ ᱫᱚ ᱚᱠᱟᱨᱮ?" "ᱤᱧᱟᱹᱜ ᱧᱩᱛᱩᱢ ᱫᱚ ᱯᱤᱭᱳ ᱥᱚᱨᱮᱱ᱾ ᱟᱛᱳ ᱫᱤᱥᱚᱢ ᱫᱚ ᱵᱟᱸᱠᱩᱲᱟ ᱡᱮᱞᱟ ᱨᱮᱱᱟᱜ ᱡᱷᱤᱞᱤᱢᱤᱞᱤ ᱥᱩᱨ ᱨᱟᱡᱟᱯᱩᱨ ᱟᱛᱳ ᱨᱮ᱾" ᱯᱨᱚᱯᱷᱟᱭᱤᱞ ᱨᱮ ᱯᱤᱭᱳ ᱵᱟᱰᱟᱭ ᱠᱟᱛᱮ ᱨᱮᱦᱚᱸ ᱩᱡᱟᱹᱱ ᱞᱮᱠᱟᱜᱮ ᱠᱩᱞᱤ ᱠᱮᱫᱮᱭᱟᱭ, "ᱟᱢᱟᱜ ᱧᱩᱛᱩᱢ ᱫᱚ ᱪᱮᱫ ᱟᱨ ᱟᱛᱳ ᱫᱤᱥᱚᱢ ᱫᱚ ᱚᱠᱟᱨᱮ?" "ᱟᱢ ᱦᱚᱸᱢ ᱠᱩᱞᱤᱧ ᱠᱟᱱᱟ? ᱤᱧᱟᱹᱜ ᱯᱨᱚᱯᱷᱟᱭᱤᱞ ᱨᱮᱜᱮ ᱛᱚ ᱡᱷᱚᱛᱚ ᱢᱮᱱᱟᱜᱼᱟ᱾ ᱯᱟᱹᱛᱭᱟᱹᱣ ᱵᱟᱝ ᱦᱩᱭᱩᱜ ᱠᱟᱱ ᱛᱟᱢᱟ ᱥᱮ ᱪᱮᱫ?" "ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱟᱢᱮᱢ ᱠᱩᱞᱤ ᱠᱤᱫᱤᱧᱟ, ᱚᱱᱟᱛᱮ ᱤᱧ ᱦᱚᱸᱧ ᱠᱩᱞᱤ ᱠᱮᱫ ᱢᱮᱭᱟ᱾ ᱢᱮᱱᱠᱷᱟᱱ ᱯᱤᱭᱳ, ᱟᱢ ᱢᱮᱫ ᱥᱟᱢᱟᱝ ᱨᱮ ᱧᱮᱞ ᱥᱟᱱᱟᱧ ᱠᱟᱱᱟ᱾ ᱤᱧ ᱢᱟ ᱥᱟᱨᱟ ᱜᱷᱟᱹᱲᱤᱡ ᱢᱮᱫ ᱥᱟᱢᱟᱝ ᱨᱮᱠᱚ ᱫᱚᱦᱚᱧᱟ᱾ ᱟᱢ ᱫᱚ ᱠᱚᱲᱟ ᱜᱤᱫᱽᱨᱟᱹ ᱠᱟᱱᱟᱢ, ᱚᱱᱟᱛᱮ ᱟᱢ ᱞᱮᱠᱟᱢ ᱞᱟᱹᱭ ᱜᱚᱫ ᱠᱮᱫᱟ᱾ ᱟᱹᱛᱷᱟᱹᱲᱤ ᱯᱷᱳᱱ ᱦᱚᱸ ᱵᱟᱝ ᱠᱚ ᱯᱷᱳᱱ ᱦᱚᱪᱚ ᱟᱹᱧᱟ᱾" "ᱛᱟᱦᱞᱮ ᱯᱷᱳᱱ ᱱᱟᱢᱵᱟᱨ ᱮᱢᱟᱹᱧ ᱢᱮ, ᱩᱠᱩ ᱩᱠᱩ ᱛᱮᱞᱟᱝ ᱨᱚᱯᱚᱲᱟ᱾ ᱚᱠᱚᱭ ᱦᱚᱸ ᱵᱟᱝ ᱠᱚ ᱵᱩᱡᱷᱟᱹᱣ ᱫᱟᱲᱮᱭᱟᱜᱼᱟ᱾" "ᱵᱟᱝᱟ, ᱚᱱᱟ ᱫᱚ ᱚᱦᱚᱧ ᱮᱢ ᱠᱮᱢᱟ᱾ ᱪᱮᱫᱟᱜ ᱥᱮ ᱚᱲᱟᱜ ᱨᱮ ᱚᱱᱠᱟᱱ ᱫᱟᱣ ᱫᱚ ᱵᱟᱹᱱᱩᱜᱼᱟ᱾ ᱚᱱᱟᱛᱮ ᱯᱷᱮᱥᱵᱩᱠ ᱜᱮ ᱤᱧᱟᱹᱜ ᱫᱚ ᱱᱟᱯᱟᱭᱟ᱾" ᱮᱢᱱᱤ ᱛᱮᱜᱮ ᱢᱳᱵᱟᱭᱤᱞ ᱨᱮ ᱪᱟᱨᱡᱽ ᱠᱚᱢ ᱜᱮ ᱛᱟᱦᱮᱸ ᱠᱟᱱᱟ᱾ ᱚᱱᱟ ᱢᱮᱥᱟ ᱪᱟᱨᱡᱽ ᱪᱟᱵᱟ ᱦᱤᱡᱩᱜ ᱠᱟᱱᱛᱮ ᱱᱮᱴ ᱡᱚᱲᱟᱣ ᱫᱚ ᱦᱟᱹᱯᱤᱫ ᱠᱟᱫᱟᱭ ᱯᱤᱭᱳ᱾ ᱫᱚᱥᱟᱨ ᱦᱤᱞᱳᱜ ᱯᱤᱭᱳ ᱟᱨᱦᱚᱸ ᱯᱷᱮᱥᱵᱩᱠ ᱥᱟᱠᱟᱢᱮ ᱡᱷᱤᱡ ᱟᱠᱟᱫᱟ᱾ ᱟᱭᱢᱟ ᱠᱚᱲᱟ ᱜᱟᱛᱮ, ᱠᱩᱲᱤ ᱜᱟᱛᱮ ᱢᱩᱫᱽᱨᱮ ᱩᱡᱟᱹᱱ ᱜᱮ ᱡᱷᱚᱛᱚ ᱠᱷᱚᱱ ᱡᱟᱹᱥᱛᱤ ᱠᱷᱚᱡᱮᱭᱟᱭ᱾ ᱩᱡᱟᱹᱱ ᱦᱚᱸ ᱯᱤᱭᱳ ᱜᱮ ᱡᱷᱚᱛᱚ ᱠᱷᱚᱱ ᱡᱟᱹᱥᱛᱤ ᱠᱷᱚᱡᱮᱭᱟᱭ᱾ ᱢᱤᱫ ᱫᱤᱱ ᱩᱡᱟᱹᱱ ᱫᱚ ᱨᱟᱱᱤᱵᱟᱸᱫᱷ ᱨᱮᱭᱟᱜ ᱵᱟᱲᱮ ᱵᱩᱴᱟᱹ ᱨᱮ ᱯᱤᱭᱳ ᱧᱟᱯᱟᱢᱮ ᱢᱮᱛᱟᱫᱮᱭᱟ ᱟᱨᱮ ᱢᱮᱛᱟᱫᱮᱭᱟ, "ᱯᱷᱮᱥᱵᱩᱠ ᱨᱮᱭᱟᱜ ᱯᱨᱚᱯᱷᱟᱭᱤᱞ ᱨᱮ ᱡᱟᱦᱟᱸ ᱦᱚᱨᱚᱜ ᱨᱮ ᱢᱮᱱᱟᱢᱟ, ᱚᱱᱟ ᱦᱚᱨᱚᱜ ᱠᱟᱛᱮ ᱜᱮ ᱦᱤᱡᱩᱜ ᱢᱮ, ᱮᱸᱰᱮᱠᱷᱟᱱ ᱩᱨᱩᱢ ᱫᱟᱲᱮᱭᱟᱢᱟᱹᱧ᱾" ᱯᱤᱭᱳ ᱦᱚᱸ ᱠᱟᱛᱷᱟ ᱵᱟᱝ ᱮᱸᱰᱮᱞ ᱠᱟᱛᱮ ᱵᱟᱭ ᱛᱟᱦᱮᱸ ᱫᱟᱲᱮᱭᱟᱫᱟ᱾ ᱩᱱᱤ ᱦᱚᱸᱭ ᱢᱮᱱ ᱠᱮᱫᱟ, "ᱴᱷᱤᱠ ᱜᱮᱭᱟ, ᱱᱮᱰᱟ ᱟᱠᱟᱱ ᱫᱤᱱ ᱨᱮ ᱤᱧᱤᱧ ᱪᱟᱞᱟᱜᱼᱟ᱾ ᱵᱟᱹᱧ ᱪᱟᱞᱟᱣ ᱫᱟᱲᱮᱭᱟᱜ ᱠᱷᱟᱱ ᱯᱷᱮᱥᱵᱩᱠ ᱛᱟᱞᱟᱛᱤᱧ ᱵᱟᱰᱟᱭ ᱦᱚᱪᱚ ᱢᱮᱭᱟ᱾ ᱫᱟᱭᱟ ᱠᱟᱛᱮ ᱟᱢ ᱦᱚᱸ ᱟᱯᱰᱮᱴ ᱨᱮ ᱛᱟᱦᱮᱱ ᱢᱮ᱾" ᱯᱩᱭᱞᱩ ᱧᱟᱯᱟᱢ, ᱯᱩᱭᱞᱩ ᱨᱚᱯᱚᱲ, ᱪᱮᱫ ᱮ ᱞᱟᱹᱭᱟᱭ ᱯᱤᱭᱳ? ᱢᱚᱱᱮ ᱦᱩᱱᱟᱹᱨ ᱜᱚᱴᱟᱝ ᱠᱟᱛᱷᱟ ᱟᱹᱪᱩᱨᱚᱜ ᱠᱟᱱ ᱛᱟᱭᱟ᱾ ᱯᱩᱭᱞᱩ ᱫᱤᱱ ᱨᱮᱱᱟᱜ ᱠᱟᱛᱷᱟ ᱚᱱᱛᱚᱨ ᱛᱟᱞᱟᱨᱮ ᱠᱷᱚᱫᱟ ᱫᱚᱦᱚᱭ ᱞᱟᱹᱜᱤᱫ ᱯᱤᱭᱳᱭ ᱢᱚᱱᱮ ᱟᱠᱟᱫᱟ, ᱵᱟᱱᱟ ᱦᱚᱲ ᱢᱤᱫ ᱠᱟᱛᱮ ᱢᱤᱫᱴᱟᱝ ᱥᱤᱞᱤᱠ ᱥᱟᱹᱲᱤ ᱠᱤᱱ ᱠᱤᱨᱤᱧᱟ᱾ ᱡᱟᱦᱟᱸ ᱵᱟᱝ ᱡᱟᱦᱟᱸ ᱜᱮ, ᱚᱲᱟᱜ ᱨᱮᱫᱚ ᱥᱟᱹᱲᱤ ᱠᱤᱨᱤᱧ ᱵᱷᱮᱣᱱᱟ ᱠᱟᱛᱮ ᱜᱮ ᱚᱰᱚᱠ ᱦᱩᱭᱩᱜ ᱛᱟᱭᱟ᱾ ᱚᱱᱟ ᱢᱟᱲᱟᱝ ᱨᱮ ᱯᱤᱭᱳ ᱩᱡᱟᱹᱱᱟᱜ ᱟᱯᱰᱮᱴ ᱦᱟᱛᱟᱣ ᱟᱠᱟᱫᱟᱭ᱾ ᱛᱤᱱᱨᱮ ᱨᱟᱱᱤᱵᱟᱸᱫᱷ ᱥᱮᱴᱮᱨᱚᱜ ᱠᱟᱱᱟᱭ, ᱛᱤᱥᱮ ᱦᱤᱡᱩᱜ ᱠᱟᱱᱟ, ᱟᱨᱦᱚᱸ ᱮᱢᱟᱱ ᱮᱢᱟᱱ᱾ ᱜᱟᱛᱮ ᱨᱮᱭᱟᱜ ᱥᱟᱹᱜᱟᱹᱭ ᱨᱮ ᱡᱟᱦᱟᱱᱟᱜ ᱤᱯᱤᱫᱤᱫ ᱫᱚ ᱵᱟᱝ ᱛᱟᱦᱮᱱᱟ᱾ ᱵᱟᱝ ᱛᱟᱦᱮᱱᱟ ᱟᱹᱲᱤᱥ, ᱵᱟᱝ ᱛᱟᱦᱮᱱᱟ ᱠᱟᱹᱦᱤᱥ, ᱵᱟᱝ ᱛᱟᱦᱮᱱᱟ ᱡᱟᱦᱟᱸ ᱥᱤᱢᱟᱹ᱾ ᱩᱡᱟᱹᱱ ᱱᱮᱰᱟ ᱟᱠᱟᱱ ᱫᱤᱱ ᱨᱮ ᱚᱠᱛᱚ ᱠᱷᱚᱱ ᱢᱟᱲᱟᱝ ᱨᱮᱜᱮ ᱥᱮᱴᱮᱨ ᱠᱟᱛᱮ ᱵᱟᱲᱮ ᱵᱩᱴᱟᱹ ᱨᱮ ᱛᱤᱸᱜᱩ ᱛᱟᱺᱜᱤ ᱛᱟᱲᱟᱜ ᱨᱮ ᱢᱮᱱᱟᱭᱟ᱾ ᱚᱠᱛᱚ ᱯᱟᱨᱚᱢᱚᱜ ᱠᱟᱱᱛᱮ ᱛᱤᱨᱮ ᱜᱷᱩᱲᱤ ᱵᱟᱹᱱᱩᱜ ᱛᱟᱭ ᱨᱮᱦᱚᱸ ᱜᱷᱟᱱᱮ ᱜᱮ ᱯᱚᱠᱮᱴ ᱠᱷᱚᱱ ᱢᱳᱵᱟᱭᱤᱞ ᱩᱰᱩᱠ ᱠᱟᱛᱮ ᱧᱮᱞᱮᱫ ᱛᱟᱭᱟᱭ᱾ ᱯᱤᱭᱳ ᱦᱚᱸ ᱪᱟᱞᱟᱜ ᱨᱮᱭᱟᱜ ᱟᱯᱰᱮᱴ ᱮᱢᱚᱜ ᱮ ᱨᱤᱠᱟᱹᱭᱮᱫ ᱨᱮᱦᱚᱸ ᱵᱟᱥ ᱛᱮ ᱦᱤᱡᱩᱜ ᱚᱠᱛᱮ ᱡᱚᱛᱚ ᱴᱷᱟᱶ ᱨᱮ ᱵᱷᱟᱜᱮ ᱴᱷᱤᱠ ᱱᱮᱴᱣᱟᱨᱠ ᱵᱟᱭ ᱧᱟᱢᱮᱫ ᱛᱮ ᱯᱷᱮᱥᱵᱩᱠ ᱨᱮᱭᱟᱜ ᱥᱯᱤᱰ ᱦᱚᱸ ᱠᱚᱢ ᱰᱷᱮᱨᱚᱜ ᱠᱟᱱᱟ᱾ ᱧᱮᱞ ᱧᱮᱞᱛᱮ ᱯᱤᱭᱳ ᱵᱟᱥ ᱠᱷᱚᱱᱮ ᱟᱬᱜᱚᱭᱮᱱᱟᱭ᱾ ᱵᱟᱥ ᱥᱴᱮᱱᱰ ᱨᱮ ᱟᱬᱜᱚ ᱠᱟᱛᱮ ᱦᱟᱱᱛᱮ ᱱᱟᱛᱮ ᱠᱚᱭᱚᱜ ᱟᱹᱪᱩᱨᱮᱫᱟᱭ᱾ ᱵᱟᱭ ᱧᱮᱞ ᱧᱟᱢᱮ ᱠᱟᱱᱟ᱾ ᱢᱮᱱᱠᱷᱟᱱ ᱩᱡᱟᱹᱱ ᱫᱚ ᱯᱤᱭᱳ ᱧᱮᱞ ᱧᱟᱢ ᱟᱠᱟᱫᱮᱭᱟᱭ᱾ ᱯᱤᱭᱳ ᱵᱤᱨ ᱨᱮᱱ ᱡᱤᱭᱟᱹᱞᱤ ᱠᱚ ᱞᱮᱠᱟ ᱠᱚᱭᱚᱜ ᱟᱹᱪᱩᱨᱮᱫᱟᱭ᱾ ᱠᱚᱭᱚᱜ ᱵᱟᱲᱟ ᱛᱮᱜᱮ ᱧᱮᱞ ᱫᱚᱭ ᱩᱡᱟᱹᱱ ᱜᱮ ᱡᱟᱹᱱᱤᱡ ᱞᱟᱦᱟ ᱦᱤᱡᱩᱜ ᱠᱟᱱᱟᱭ᱾ ᱟᱡ ᱥᱟᱶ ᱢᱮᱫ ᱢᱮᱫ ᱧᱟᱯᱟᱢ ᱛᱚᱨᱟ ᱯᱤᱭᱳᱭ ᱢᱮᱱ ᱜᱚᱫ ᱠᱮᱫᱟ, "ᱟᱢ ᱜᱮ ᱩᱡᱟᱹᱱ ᱫᱟ?" ᱢᱩᱞᱩᱡ ᱢᱟᱪᱷᱟ ᱞᱟᱸᱫᱟ ᱠᱟᱛᱮ ᱩᱡᱟᱹᱱ ᱦᱚᱸ ᱢᱮᱱ ᱜᱚᱫ ᱠᱮᱫᱟᱭ, "ᱦᱳᱭ, ᱤᱧ ᱜᱮ ᱩᱡᱟᱹᱱ ᱫᱟ᱾" ᱠᱟᱛᱷᱟ ᱛᱳᱜᱮ ᱟᱛᱮ ᱟᱨᱦᱚᱸ ᱢᱮᱱ ᱜᱚᱫ ᱠᱮᱫᱟᱭ, "ᱪᱮᱠᱟᱛᱮᱢ ᱩᱨᱩᱢ ᱠᱤᱫᱤᱧᱟ? ᱥᱟᱹᱨᱤ, ᱟᱢ ᱫᱚ ᱯᱩᱞᱤᱥ ᱛᱟᱱᱟᱜ ᱮᱢ ᱦᱩᱭ ᱫᱟᱲᱮ ᱠᱚᱜᱼᱟ᱾ ᱯᱷᱳᱴᱳ ᱧᱮᱞ ᱠᱟᱛᱮ ᱜᱮ ᱦᱚᱲᱮᱢ ᱩᱨᱩᱢ ᱫᱟᱲᱮᱭᱟᱠᱚ ᱠᱟᱱᱟ᱾" "ᱪᱤᱥ, ᱚᱱᱠᱟ ᱞᱟᱹᱭ ᱠᱟᱛᱮ ᱫᱚ ᱩᱱᱟᱹᱜ ᱟᱞᱚᱢ ᱞᱟᱡᱟᱣ ᱤᱧᱟ," ᱢᱮᱱ ᱜᱚᱫ ᱠᱮᱫᱟᱭ ᱯᱤᱭᱳ᱾ "ᱪᱤᱠᱟᱹᱛᱮ ᱩᱱᱟᱹᱜ ᱮᱢ ᱵᱤᱞᱚᱢ ᱮᱱᱟ? ᱤᱧ ᱫᱚ ᱠᱚᱭᱚᱜ ᱠᱚᱭᱚᱜ ᱛᱮ ᱢᱮᱫ ᱜᱮ ᱞᱳᱸᱰᱳᱭᱮᱱ ᱛᱤᱧᱟ᱾" "ᱟᱨᱮ, ᱟᱯᱮ ᱠᱚᱲᱟ ᱦᱚᱯᱚᱱ ᱞᱮᱠᱟ ᱜᱮᱯᱮ ᱢᱚᱱᱮ ᱡᱚᱝ ᱠᱟᱱᱟ᱾ ᱚᱲᱟᱜ ᱨᱮ ᱞᱩᱜᱽᱲᱤᱡ ᱠᱤᱨᱤᱧ ᱞᱟᱹᱭ ᱠᱟᱛᱮ ᱤᱧ ᱦᱮᱡ ᱟᱠᱟᱱᱟ᱾ ᱮᱱ ᱦᱚᱸᱠᱚ ᱢᱮᱛᱟᱧ ᱠᱟᱱ ᱛᱟᱦᱮᱱᱟ, ᱥᱩᱨ ᱨᱮᱭᱟᱜ ᱵᱟᱡᱟᱨ ᱠᱚᱨᱮ ᱜᱮ ᱦᱟᱛᱟᱣ ᱢᱮᱥᱮ᱾ ᱩᱱᱨᱮ ᱤᱧ ᱜᱮ ᱟᱨᱦᱚᱸᱧ ᱢᱮᱱ ᱠᱮᱫᱟ, ᱨᱩᱯᱟᱹᱞᱤ ᱛᱟᱠᱚ ᱨᱟᱱᱤᱵᱟᱸᱫᱷ ᱨᱮ ᱞᱩᱜᱽᱲᱤᱡ ᱠᱚ ᱦᱟᱛᱟᱣ ᱟᱠᱟᱫᱟ, ᱤᱧ ᱦᱚᱸ ᱚᱸᱰᱮ ᱜᱤᱧ ᱦᱟᱛᱟᱣᱟ, ᱠᱚᱢ ᱫᱟᱢ ᱛᱮ ᱱᱟᱯᱟᱭ ᱧᱟᱢᱚᱜ ᱠᱟᱱᱟ᱾ ᱦᱚᱲ ᱵᱮᱱᱟᱣ ᱫᱚ ᱵᱷᱟᱜᱮ ᱜᱮᱢ ᱵᱟᱲᱟᱭᱟ, ᱧᱮᱞᱮᱫ ᱢᱤᱭᱟᱹᱧ᱾" ᱚᱱᱟ ᱠᱟᱛᱷᱟ ᱟᱸᱡᱚᱢ ᱠᱟᱛᱮ ᱞᱟᱡᱟᱣ ᱢᱮᱥᱟ ᱞᱩᱵᱩᱫ ᱢᱩᱞᱩᱡ ᱞᱟᱸᱫᱟ ᱠᱮᱫᱟᱭ ᱯᱤᱭᱳ ᱟᱨᱮ ᱢᱮᱱ ᱠᱮᱫᱟ, "ᱵᱟᱝᱟ, ᱩᱠᱩᱨ ᱪᱚᱝ᱾ ᱧᱮᱞ ᱢᱮ ᱦᱟᱸᱜ, ᱞᱩᱜᱽᱲᱤᱡ ᱦᱚᱸᱧ ᱠᱤᱨᱤᱧ ᱛᱚᱨᱟᱭᱟ᱾ ᱢᱮᱱᱠᱷᱟᱱ ᱟᱢ ᱫᱚ ᱱᱟᱯᱟᱭ ᱜᱮᱭᱟᱢ ᱛᱚ?" "ᱦᱮᱸ, ᱪᱟᱸᱫᱳᱣᱟᱜ ᱟᱥᱤᱥ ᱛᱮ ᱱᱟᱯᱟᱭ ᱜᱮ ᱢᱤᱱᱟᱹᱧᱟ᱾ ᱟᱨ ᱟᱢ ᱫᱚ ᱪᱮᱫ ᱞᱮᱠᱟᱢ ᱛᱟᱦᱮᱸ ᱠᱟᱱᱟ?" "ᱤᱧ ᱦᱚᱸ ᱱᱟᱯᱟᱭ ᱜᱮ ᱢᱤᱱᱟᱹᱧᱟ᱾" ᱩᱡᱟᱹᱱ ᱠᱟᱛᱷᱟ ᱛᱚᱸᱜᱮᱭᱮᱫ ᱨᱮ ᱯᱤᱭᱳ ᱠᱟᱛᱷᱟ ᱨᱮᱡ ᱠᱟᱛᱮ ᱢᱮᱱ ᱜᱚᱫ ᱠᱮᱫᱟᱭ, "ᱩᱡᱟᱹᱱ, ᱛᱟᱭᱚᱢ ᱛᱮᱞᱟᱝ ᱨᱚᱯᱚᱲᱟ, ᱢᱟᱲᱟᱝ ᱛᱮ ᱤᱧ ᱞᱟᱹᱜᱤᱫ ᱞᱩᱜᱽᱲᱤᱡ ᱤᱧ ᱦᱟᱛᱟᱣ ᱞᱮᱜᱮ᱾" "ᱪᱚᱞᱚ ᱛᱚᱵᱮ, ᱟᱢᱮᱢ ᱞᱟᱹᱭᱮᱫ ᱠᱷᱟᱱ, ᱚᱠᱟᱴᱟᱜ ᱫᱚᱠᱟᱱ ᱨᱮᱢ ᱦᱟᱛᱟᱣᱟ?" "ᱡᱟᱦᱟᱸ ᱨᱮ ᱟᱭᱢᱟ ᱞᱮᱠᱟᱱᱟᱜ ᱠᱚ ᱩᱫᱩᱜᱟ, ᱚᱸᱰᱮ ᱜᱮᱞᱟᱝ ᱪᱟᱞᱟᱜᱼᱟ᱾" ᱦᱟᱱᱛᱮ ᱱᱟᱛᱮ ᱠᱚᱭᱚᱜ ᱠᱟᱛᱮ ᱥᱩᱨ ᱨᱮᱱᱟᱜ ᱫᱚᱠᱟᱱ ᱥᱮᱫ ᱠᱤᱱ ᱢᱚᱦᱰᱟᱭᱮᱱᱟ᱾ ᱫᱚᱠᱟᱱ ᱨᱮᱠᱤᱱ ᱵᱚᱞᱚᱭᱮᱱᱟ᱾ ᱱᱟᱱᱟ ᱦᱩᱱᱟᱹᱨ ᱠᱚ ᱩᱫᱩᱜ ᱟᱫ ᱠᱤᱱᱟ᱾ ᱯᱤᱭᱳ ᱩᱱᱟᱹᱜ ᱜᱟᱱ ᱞᱩᱜᱽᱲᱤᱡ ᱢᱩᱫᱽᱨᱮ ᱯᱮᱭᱟᱭ ᱠᱩᱥᱤᱭᱟᱜ ᱠᱟᱱᱟ᱾ ᱵᱟᱭ ᱴᱷᱤᱠᱟᱹ ᱫᱟᱲᱮᱭᱟᱜ ᱠᱟᱱᱟ ᱚᱠᱟᱴᱟᱜ ᱮ ᱦᱟᱛᱟᱣᱟ᱾ ᱩᱱᱨᱮ ᱩᱡᱟᱹᱱᱮ ᱢᱮᱛᱟᱫᱮᱭᱟ, "ᱢᱟᱥᱮ ᱟᱢ ᱜᱮ ᱠᱩᱥᱤᱭᱟᱹᱧ ᱢᱮ, ᱚᱠᱟᱴᱟᱜ ᱤᱧ ᱦᱟᱛᱟᱣᱟ?" ᱩᱡᱟᱹᱱ ᱵᱟᱭ ᱴᱷᱤᱠᱟᱹ ᱫᱟᱲᱮᱭᱟᱜ ᱠᱟᱱᱟ ᱚᱠᱟᱴᱟᱜ ᱮ ᱢᱮᱛᱟᱭᱟ᱾ ᱜᱷᱟᱱᱮ ᱟᱭᱟᱜ ᱨᱩᱯᱮ ᱠᱚᱭᱚᱜ ᱟᱛᱟᱭ ᱠᱟᱱᱟ, ᱜᱷᱟᱱᱮ ᱞᱩᱜᱽᱲᱤᱡ ᱮ ᱠᱚᱭᱚᱜ ᱟᱛᱟᱭ ᱠᱟᱱᱟ᱾ ᱢᱩᱪᱟᱹᱫ ᱨᱮᱭ ᱢᱮᱱ ᱠᱮᱫᱟ, "ᱞᱮᱸᱜᱟ ᱛᱤᱨᱮ ᱡᱟᱦᱟᱸᱢ ᱥᱟᱵ ᱟᱠᱟᱫᱟ, ᱚᱱᱟ ᱜᱮ ᱦᱟᱛᱟᱣ ᱢᱮ, ᱱᱟᱯᱟᱭᱮᱢ ᱧᱮᱞᱚᱜᱼᱟ᱾" ᱯᱤᱭᱳ ᱦᱚᱸ ᱦᱟᱦᱟᱲᱟᱜ ᱥᱟᱞᱟᱜ ᱢᱮᱱ ᱜᱚᱫ ᱠᱮᱫᱟᱭ, "ᱥᱟᱹᱨᱤ ᱥᱮ ᱱᱟᱥᱮ ᱞᱟᱹᱭ ᱢᱮ, ᱱᱚᱣᱟᱛᱮ ᱱᱟᱯᱟᱭᱤᱧ ᱧᱮᱞᱚᱜᱼᱟ?" "ᱦᱳᱭ, ᱱᱚᱣᱟ ᱛᱮᱜᱮ ᱱᱟᱯᱟᱭ ᱫᱚᱢ ᱧᱮᱞᱚᱜᱼᱟ᱾ ᱤᱧᱤᱧ ᱢᱮᱛᱟᱢ ᱠᱟᱱᱟ, ᱟᱨ ᱚᱠᱚᱭ ᱦᱚᱸᱛᱚ ᱵᱟᱝ᱾ ᱟᱢᱟᱜ ᱠᱟᱛᱷᱟ ᱵᱟᱹᱧ ᱯᱟᱹᱛᱭᱟᱹᱣᱟᱜ ᱠᱷᱟᱱ ᱟᱨ ᱚᱠᱚᱭᱟᱜ ᱠᱟᱛᱷᱟ ᱫᱚᱧ ᱯᱟᱹᱛᱭᱟᱹᱜᱼᱟ?" ᱯᱤᱭᱳ ᱠᱟᱹᱣᱰᱤ ᱡᱚᱠᱷᱮᱡ ᱧᱮᱞ ᱠᱮᱫᱟᱭ, ᱡᱟᱦᱟᱸ ᱛᱤᱱᱟᱹᱜ ᱜᱚᱱᱚᱝ ᱟᱱᱟ ᱩᱱᱟᱹᱜ ᱜᱚᱱᱚᱝ ᱠᱟᱹᱣᱰᱤ ᱫᱚ ᱵᱟᱹᱱᱩᱜ ᱛᱟᱭᱟ, ᱠᱚᱢᱚᱜ ᱠᱟᱱ ᱛᱟᱭᱟ᱾ ᱩᱱᱨᱮ ᱯᱤᱭᱳ ᱢᱮᱱ ᱜᱚᱫ ᱠᱮᱫᱟ, "ᱤᱥ, ᱢᱟᱲᱟᱝ ᱛᱮᱫᱚ ᱜᱚᱱᱚᱝ ᱫᱚ ᱵᱟᱞᱟᱝ ᱠᱩᱞᱤ ᱞᱮᱫᱮᱭᱟ, ᱠᱟᱹᱣᱰᱤ ᱵᱟᱝ ᱠᱩᱲᱟᱹᱜ ᱠᱟᱱ ᱛᱤᱧᱟᱹ, ᱱᱚᱣᱟ ᱫᱚ ᱵᱟᱹᱧ ᱦᱟᱛᱟᱣᱟ, ᱱᱚᱣᱟ ᱫᱚᱦᱚ ᱠᱟᱛᱮ ᱮᱴᱟᱜ ᱟᱜ ᱞᱟᱝ ᱦᱟᱛᱟᱣᱟ᱾" ᱩᱱᱨᱮ ᱠᱟᱹᱦᱤᱥ ᱥᱟᱞᱟᱜ ᱩᱡᱟᱹᱱ ᱢᱮᱱ ᱜᱚᱫ ᱠᱮᱫᱟᱭ, "ᱦᱟᱯᱮ ᱦᱟᱯᱮ, ᱤᱧᱤᱧ ᱧᱮᱞ ᱞᱮᱜᱮ᱾ ᱵᱟᱝᱟ, ᱟᱢ ᱫᱚ ᱵᱟᱝ ᱮᱢ ᱦᱩᱭᱩᱜ ᱛᱟᱢᱟ, ᱮᱴᱟᱜ ᱜᱤᱧ ᱠᱩᱥᱤ ᱞᱮᱜᱮ᱾ ᱟᱢ ᱡᱟᱦᱟᱸ ᱯᱳᱭᱞᱳ ᱠᱩᱥᱤᱭᱟᱠᱟᱫᱟᱢ, ᱚᱱᱟ ᱜᱮ ᱦᱟᱛᱟᱣ ᱢᱮ᱾ ᱤᱧ ᱜᱮ ᱠᱟᱹᱣᱰᱤᱧ ᱡᱩᱴᱤᱡ ᱟᱢᱟ, ᱡᱟᱦᱟᱸ ᱛᱤᱥ ᱜᱮᱢ ᱫᱟᱲᱮᱭᱟᱜᱼᱟ, ᱩᱱᱜᱮ ᱤᱢᱟᱹᱧ ᱢᱮ᱾" "ᱚᱱᱠᱟ ᱠᱟᱛᱷᱟ ᱟᱞᱚᱢ ᱢᱮᱱᱟ ᱩᱡᱟᱹᱱ᱾" "ᱴᱷᱤᱠ ᱜᱤᱧ ᱢᱮᱱ ᱮᱫᱟ ᱯᱤᱭᱳ᱾ ᱢᱟ, ᱟᱢᱟᱜ ᱠᱟᱛᱷᱟ ᱜᱤᱧ ᱢᱟᱱᱟᱣ ᱵᱟᱛᱟᱣ ᱠᱮᱫᱟ᱾ ᱵᱟᱹᱧ ᱵᱟᱛᱟᱣ ᱞᱮᱠᱷᱟᱱ ᱚᱱᱟ ᱦᱚᱸᱛᱚ ᱮᱴᱟᱜ ᱮᱢ ᱢᱚᱱᱮᱭᱟ᱾" ᱞᱩᱜᱽᱲᱤᱡ ᱦᱟᱛᱟᱣ ᱠᱟᱛᱮ ᱵᱟᱱᱟ ᱦᱚᱲ ᱜᱮ ᱚᱰᱚᱠ ᱦᱮᱡ ᱮᱱᱟ ᱠᱤᱱ᱾ ᱚᱰᱚᱠ ᱚᱠᱛᱮ ᱯᱤᱭᱳᱭ ᱢᱮᱱ ᱜᱚᱫ ᱠᱮᱫᱟ, "ᱠᱟᱹᱣᱰᱤᱧ ᱦᱟᱛᱟᱣ ᱠᱮᱫ ᱛᱟᱢᱟ, ᱛᱤᱥ ᱪᱚᱧ ᱨᱩᱣᱟᱹᱲ ᱫᱟᱲᱮᱭᱟᱜ ᱟᱹᱧ᱾" "ᱵᱟᱝᱟ, ᱚᱱᱟ ᱱᱤᱭᱮ ᱟᱢ ᱫᱚ ᱟᱞᱚᱢ ᱵᱷᱟᱹᱵᱤᱛᱚᱜᱼᱟ᱾ ᱵᱷᱟᱹᱵᱤᱛ ᱨᱮᱭᱟᱜ ᱠᱟᱛᱷᱟ ᱵᱟᱝ ᱨᱮᱦᱚᱸ, ᱟᱢ ᱢᱟᱛᱚ ᱟᱨ ᱵᱟᱢ ᱪᱟᱹᱠᱨᱤᱭᱟ᱾ ᱤᱭᱟᱹ ᱩᱡᱟᱹᱱ, ᱜᱟᱹᱰᱤ ᱨᱮᱭᱟᱜ ᱚᱠᱛᱚ ᱦᱩᱭᱮᱱ ᱯᱟᱞᱮᱱ᱾ ᱥᱩᱞᱮᱠᱷᱟ ᱵᱟᱥ ᱱᱚᱰᱮ ᱫᱚ ᱛᱤᱱᱟᱹᱜ ᱨᱮᱪᱚᱝ? ᱩᱡᱟᱹᱱ, ᱵᱟᱢ ᱮᱢ ᱵᱟᱰᱟᱭᱟ? ᱵᱟᱠᱷᱟᱱ ᱫᱚᱠᱟᱱ ᱦᱚᱲ ᱠᱚ ᱠᱩᱞᱤ ᱠᱚᱢ ᱥᱮ᱾ ᱪᱚᱞᱚ ᱛᱚᱵᱮ, ᱚᱱᱟ ᱫᱚᱠᱟᱱ ᱨᱮᱞᱟᱝ ᱠᱩᱞᱤ ᱠᱚᱣᱟ ᱟᱨ ᱞᱟᱹᱰᱩ ᱠᱚᱞᱟᱝ ᱡᱚᱢᱟ᱾ ᱤᱧ ᱫᱚ ᱞᱟᱹᱰᱩ ᱠᱚᱫᱚ ᱵᱟᱹᱧ ᱡᱚᱢᱟ, ᱡᱚᱢ ᱠᱟᱛᱮ ᱜᱤᱧ ᱦᱮᱡ ᱟᱠᱟᱱᱟ᱾ ᱢᱟ, ᱵᱮᱸᱜᱟᱲ ᱴᱷᱮᱠᱟ ᱨᱮ ᱛᱤᱞᱢᱤᱧ ᱫᱚ ᱥᱟᱦᱚᱵ ᱜᱮᱭᱟ᱾ ᱞᱟᱹᱰᱩ ᱫᱚᱠᱟᱱ ᱨᱮ ᱢᱤᱫ ᱥᱮᱫ ᱥᱟᱢᱟᱝ ᱠᱟᱛᱮ ᱠᱤᱱ ᱫᱩᱲᱩᱵ ᱟᱠᱟᱱᱟ᱾ ᱞᱟᱹᱰᱩ ᱠᱚ ᱥᱟᱢᱟᱝ ᱟᱠᱟᱫ ᱠᱤᱱᱟ᱾ ᱯᱤᱭᱳ ᱫᱚ ᱵᱟᱭ ᱡᱚᱢ ᱞᱟᱹᱜᱤᱫᱚᱜ ᱠᱟᱱᱟ᱾ ᱩᱱᱨᱮ ᱩᱡᱟᱹᱱᱮ ᱢᱮᱱ ᱜᱚᱫ ᱠᱮᱫᱟᱭ, "ᱢᱟ, ᱤᱧ ᱜᱮ ᱚᱡᱚᱜ ᱟᱢ ᱠᱟᱹᱱᱟᱹᱧ᱾" ᱢᱚᱪᱟ ᱮᱥᱮᱫ ᱠᱟᱛᱮ ᱯᱤᱭᱳ ᱢᱮᱱ ᱜᱚᱫ ᱠᱮᱫᱟᱭ, "ᱵᱟᱝᱟ, ᱟᱢ ᱫᱚ ᱚᱡᱚᱜ ᱫᱚ ᱵᱟᱝ ᱦᱩᱭᱩᱜ ᱛᱟᱢᱟ, ᱤᱧ ᱛᱮᱜᱮᱧ ᱡᱚᱢᱟ᱾ ᱢᱤᱫ ᱠᱟᱛᱷᱟᱧ ᱢᱮᱛᱟᱢᱟ ᱯᱤᱭᱳ᱾ ᱪᱮᱫ ᱠᱟᱛᱷᱟ? ᱢᱟ ᱞᱟᱹᱭ ᱢᱮ᱾ ᱛᱮᱦᱮᱧ ᱫᱚ ᱵᱟᱹᱧ ᱞᱟᱹᱭᱟ, ᱮᱴᱟᱜ ᱫᱤᱱᱤᱧ ᱞᱟᱹᱭᱟᱢᱟ᱾ ᱢᱟ ᱞᱟᱹᱭ ᱢᱮᱥᱮ, ᱤᱧᱤᱧ ᱟᱸᱡᱚᱢ ᱛᱟᱢᱟ᱾ ᱯᱤᱭᱳ, ᱟᱢᱤᱧ ᱥᱤᱵᱤᱞᱟᱢᱟ᱾ ᱟᱢ ᱫᱚᱢ ᱥᱤᱵᱤᱞᱟᱹᱧ ᱠᱟᱱᱟ ᱥᱮ ᱵᱟᱝᱟ? ᱯᱤᱭᱳ ᱟᱸᱡᱚᱢ ᱥᱟᱶᱛᱮ ᱞᱟᱡᱟᱣ ᱮᱱᱟᱭ ᱟᱨᱮ ᱢᱮᱱ ᱜᱚᱫ ᱠᱮᱫᱟ, ᱪᱮᱫ ᱦᱚᱸ ᱵᱟᱹᱧ ᱞᱟᱹᱭ ᱫᱟᱲᱮᱭᱟᱢᱟ᱾ ᱢᱟ ᱞᱟᱹᱭ ᱜᱚᱫ ᱢᱮᱥᱮ, ᱫᱟᱲᱮᱭᱟᱜ ᱟᱢ᱾ ᱛᱮᱦᱮᱧ ᱫᱚ ᱵᱟᱝ, ᱮᱴᱟᱜ ᱫᱤᱱᱤᱧ ᱞᱟᱹᱭ ᱟᱢᱟ᱾ ᱪᱚᱞᱚ ᱞᱟᱝ ᱪᱟᱞᱟᱣ ᱞᱮᱱ ᱜᱮ᱾ ᱵᱟᱥ ᱨᱮᱱᱟᱜ ᱚᱠᱛᱚ ᱦᱩᱭ ᱜᱚᱫᱚᱜ ᱠᱟᱱᱟ ᱡᱟᱹᱱᱤᱡ᱾ ᱫᱚᱠᱟᱱ ᱦᱚᱲᱟᱜ ᱠᱟᱛᱷᱟ ᱞᱮᱠᱟᱛᱮ ᱢᱤᱫ ᱜᱷᱟᱹᱲᱤᱡ ᱛᱟᱭᱚᱢ ᱠᱷᱟᱱ ᱜᱮ ᱵᱟᱸᱫᱷᱟᱲ ᱥᱟᱫᱚᱢ ᱞᱮᱠᱟ ᱠᱷᱟᱛᱲᱟ ᱥᱮᱫ ᱠᱷᱚᱱ ᱵᱟᱥ ᱫᱚ ᱠᱟᱢᱥᱟᱣ ᱦᱮᱡ ᱮᱱᱟ᱾ ᱵᱟᱥ ᱫᱮᱡ ᱛᱩᱞᱩᱡ ᱢᱮᱱ ᱦᱚᱴᱚ ᱠᱟᱫᱟᱭ, ᱛᱮᱦᱮᱧ ᱫᱚ ᱱᱚᱝᱠᱟ ᱜᱮ, ᱴᱟᱴᱟ, ᱵᱟᱭ ᱵᱟᱭ᱾ ᱟᱭᱢᱟ ᱫᱤᱱ ᱯᱟᱨᱚᱢᱮᱱᱟ᱾ ᱩᱡᱚᱱᱟᱜ ᱢᱚᱱᱮᱨᱮ ᱯᱮᱲᱟ ᱦᱚᱲᱮ ᱵᱟᱥᱟᱭᱮᱱᱟ᱾ ᱢᱤᱫ ᱫᱤᱱ ᱯᱷᱮᱥᱵᱩᱠ ᱛᱮ ᱵᱟᱭ ᱨᱚᱯᱚᱲ ᱞᱮᱱᱠᱷᱟᱱ ᱵᱟᱭ ᱛᱟᱦᱮᱸ ᱫᱟᱲᱮᱭᱟᱜᱼᱟᱭ᱾ ᱛᱮᱦᱮᱧ ᱫᱚ ᱯᱤᱭᱳ ᱠᱟᱹᱣᱰᱤ ᱠᱚ ᱡᱚᱜᱟᱲ ᱵᱟᱲᱟ ᱠᱟᱛᱮ ᱦᱮᱡ ᱟᱠᱟᱱᱟᱭ ᱨᱟᱱᱤᱵᱟᱸᱫᱷ᱾ ᱩᱡᱚᱱᱟᱜ ᱦᱤᱡᱩᱜ ᱵᱤᱞᱚᱢ ᱟᱠᱟᱱ ᱛᱮ ᱫᱩᱲᱩᱵ ᱟᱠᱟᱱᱟᱭ ᱵᱟᱲᱮ ᱵᱩᱴᱟᱹ ᱵᱟᱥ ᱥᱴᱮᱱᱰ ᱨᱮ᱾ ᱩᱡᱚᱱ ᱦᱮᱡ ᱥᱟᱶᱛᱮ ᱯᱤᱭᱳ ᱢᱩᱞᱩᱡ ᱢᱟᱪᱷᱟᱭ ᱞᱟᱸᱫᱟ ᱠᱮᱫᱟ ᱟᱨᱮ ᱢᱮᱱ ᱜᱚᱫ ᱠᱮᱫᱟ, ᱢᱟᱥᱮ, ᱛᱤᱱ ᱨᱮᱪᱚᱢ ᱦᱮᱡ ᱟᱠᱟᱱᱟ? ᱤᱧ ᱢᱟ ᱦᱤᱡᱩᱜ ᱦᱤᱡᱩᱜ ᱛᱤᱧ ᱵᱤᱞᱚᱢ ᱜᱚᱫ ᱮᱱᱟ᱾ ᱡᱟᱹᱱᱤᱡ ᱮᱢ ᱟᱹᱲᱤᱥ ᱥᱟᱹᱛ ᱟᱠᱟᱱᱟ᱾ ᱵᱟᱝᱟ, ᱚᱱᱟ ᱦᱚᱛᱮ ᱛᱮᱫᱚ ᱤᱧ ᱵᱟᱹᱧ ᱟᱹᱲᱤᱥ ᱵᱮᱡᱟᱨ ᱟᱠᱟᱱᱟ᱾ ᱦᱟᱱᱮ ᱩᱱ ᱦᱤᱞᱳᱜ ᱨᱮᱭᱟᱜ ᱠᱟᱹᱣᱰᱤ᱾ ᱢᱮᱱ ᱛᱚᱨᱟ ᱜᱮ ᱵᱷᱮᱱᱤᱴᱤ ᱵᱮᱜᱽ ᱠᱷᱚᱱ ᱠᱟᱹᱣᱰᱤ ᱩᱰᱩᱠ ᱠᱟᱛᱮ ᱪᱟᱞ ᱟᱫᱮᱭᱟᱭ᱾ ᱩᱡᱚᱱ ᱦᱚᱸ ᱪᱟᱞ ᱛᱚᱨᱟ ᱟᱭᱟᱜ ᱢᱟᱱᱤ ᱵᱮᱜᱽ ᱨᱮ ᱠᱟᱹᱣᱰᱤ ᱠᱷᱟᱹᱲ ᱠᱮᱫᱟᱭ᱾ ᱵᱟᱝ ᱧᱮᱞ ᱠᱟᱛᱮ, ᱵᱟᱝ ᱞᱮᱠᱷᱟ ᱠᱟᱛᱮ ᱩᱡᱚᱱ ᱠᱟᱹᱣᱰᱤ ᱠᱷᱟᱹᱲ ᱧᱮᱞ ᱠᱮᱫᱮ ᱛᱮ ᱯᱤᱭᱳᱭ ᱞᱟᱹᱭ ᱜᱚᱫ ᱠᱮᱫᱟ, ᱵᱟᱢ ᱧᱮᱞ ᱞᱮᱫ ᱫᱚ? ᱠᱚᱢ ᱯᱟᱞᱮᱱᱤᱧ ᱮᱢᱟᱫ ᱢᱮᱭᱟ? ᱵᱟᱝᱟ, ᱟᱢ ᱪᱮᱛᱟᱱ ᱨᱮ ᱯᱟᱹᱛᱭᱟᱹᱣ ᱢᱮᱱᱟᱜᱼᱟ, ᱟᱨ ᱯᱟᱹᱛᱭᱟᱹᱣ ᱢᱮᱱᱟᱜ ᱛᱮᱜᱮ ᱟᱢ ᱫᱚᱧ ᱥᱤᱵᱤᱞᱟᱢ ᱠᱟᱱᱟ᱾ ᱟᱨ ᱟᱢ ᱫᱚ? ᱤᱧ ᱦᱚᱸ ᱵᱟᱝ ᱥᱤᱵᱤᱞ ᱠᱟᱛᱮ ᱵᱟᱹᱧ ᱛᱟᱦᱮᱸ ᱫᱟᱲᱮᱭᱟᱫᱟ᱾ ᱱᱚᱣᱟ ᱜᱮ ᱦᱟᱱᱮ ᱩᱱ ᱦᱤᱞᱳᱜ ᱨᱮᱭᱟᱜ ᱛᱮᱞᱟ ᱫᱚ᱾ ᱟᱫᱚ ᱚᱲᱟᱜ ᱤᱧ ᱪᱟᱞᱟᱜᱼᱟ᱾ ᱥᱟᱹᱨᱤᱜᱮ, ᱱᱮᱛᱟᱨ ᱦᱚᱸ ᱟᱢ ᱫᱚ ᱜᱤᱫᱽᱨᱟᱹ ᱞᱮᱠᱟ᱾ ᱜᱤᱫᱽᱨᱟᱹ ᱜᱮᱛᱚ, ᱱᱤᱛ ᱦᱚᱸ 18 ᱵᱚᱪᱷᱚᱨ ᱟᱹᱣᱨᱤᱭᱟ ᱛᱤᱧᱟ᱾ ᱧᱮᱞ ᱠᱟᱛᱮ ᱢᱟ ᱢᱚᱱᱮ ᱵᱟᱝ ᱦᱩᱭᱩᱜ ᱠᱟᱱ ᱛᱤᱧᱟ᱾ ᱛᱷᱩᱛᱤ ᱨᱮᱢᱟ ᱵᱩᱰᱷᱤ ᱮᱨᱟ ᱞᱮᱠᱟ᱾ ᱮᱭ, ᱵᱩᱰᱷᱤ ᱮᱨᱟ ᱟᱞᱚᱢ ᱢᱮᱛᱟᱹᱧᱟ᱾ ᱤᱱᱠᱟᱹ ᱛᱮᱫᱚ ᱟᱢ ᱥᱟᱶ ᱠᱩᱠᱢᱩ ᱫᱚ ᱵᱟᱹᱧ ᱧᱮᱞ ᱮᱫᱟ᱾ ᱱᱟᱥᱮ ᱮᱸᱫᱽᱨᱮ ᱧᱚᱜ ᱠᱟᱛᱮ ᱢᱮᱱ ᱠᱮᱫᱟᱭ ᱯᱤᱭᱳ᱾ ᱟᱪᱪᱷᱟ ᱵᱟᱵᱟ, ᱟᱫᱚ ᱛᱤᱥ ᱦᱚᱸ ᱚᱱᱠᱟ ᱵᱟᱹᱧ ᱢᱮᱛᱟᱢᱟ᱾ ᱤᱠᱟᱹᱧ ᱠᱷᱚᱡᱚᱜ ᱠᱟᱱᱟ᱾ ᱵᱟᱝᱟ, ᱤᱧ ᱫᱚ ᱵᱟᱹᱧ ᱟᱹᱲᱤᱥ ᱟᱠᱟᱱᱟ᱾ ᱡᱟᱦᱟᱸᱭᱤᱧ ᱫᱩᱞᱟᱹᱲᱮᱭᱟ, ᱩᱱᱤ ᱫᱚ ᱪᱤᱠᱟᱹᱛᱤᱧ ᱟᱹᱲᱤᱥᱟᱭᱟ? ᱱᱚᱛᱮ ᱫᱚ ᱡᱟᱹᱱᱤᱡ ᱟᱹᱰᱤ ᱠᱚᱢ ᱜᱮᱢ ᱦᱮᱡ ᱵᱟᱲᱟᱜᱼᱟ᱾ ᱞᱟᱹᱠᱛᱤ ᱵᱟᱝ ᱯᱟᱲᱟᱣ ᱞᱮᱱᱠᱷᱟᱱ ᱪᱤᱠᱟᱹᱛᱮ ᱱᱚᱛᱮ ᱫᱚᱢ ᱦᱤᱡᱩᱜᱼᱟ? ᱦᱤᱡᱩᱜ ᱨᱮᱦᱚᱸ ᱠᱟᱰᱟ ᱢᱟᱜ ᱠᱚᱨᱮ᱾ ᱪᱤᱞᱦᱟᱹᱜᱟᱲᱟ ᱨᱮ ᱯᱮᱲᱟ ᱢᱮᱱᱟᱜ ᱠᱚᱣᱟ, ᱡᱟ ᱯᱮᱲᱟ ᱦᱤᱨᱤ ᱛᱟᱠ ᱨᱮᱜᱮ᱾ ᱢᱩᱠᱩᱴᱢᱩᱱᱤᱯᱩᱨ ᱡᱟᱦᱟᱸ ᱛᱤᱥᱮᱢ ᱥᱮᱱ ᱵᱟᱲᱟ ᱟᱠᱟᱱᱟ? ᱵᱟᱝᱟ᱾ ᱚᱱᱛᱮ ᱨᱮ ᱯᱮᱲᱟ ᱠᱚ ᱢᱮᱱᱟᱜ ᱠᱚᱣᱟ ᱟᱯᱮ ᱨᱮᱱ ᱥᱮ ᱪᱮᱫ? ᱵᱟᱝᱟ᱾ ᱛᱚᱵᱮ ᱟᱢ ᱫᱚ ᱯᱮᱲᱟ ᱚᱲᱟᱜ ᱠᱚᱫᱚ ᱵᱟᱝ ᱮᱢ ᱪᱟᱞᱟᱜ ᱜᱮᱛᱮ? ᱤᱧ ᱫᱚ ᱵᱟᱹᱧ ᱪᱟᱞᱟᱣ ᱵᱟᱲᱟᱜ ᱜᱮᱭᱟ᱾ ᱤᱧᱤᱧ ᱤᱫᱤ ᱞᱮᱢ ᱠᱷᱟᱱ ᱯᱮᱲᱟ ᱠᱚᱦᱚᱸ ᱛᱚ ᱱᱟᱯᱟᱭ ᱵᱟᱢ ᱵᱮᱣᱦᱟᱨ ᱠᱚᱣᱟ, ᱵᱟᱝ ᱮᱢ ᱠᱩᱥᱤᱭᱟᱠᱚᱣᱟ᱾ ᱯᱮᱲᱟ ᱚᱲᱟᱜ ᱵᱟᱹᱧ ᱪᱟᱞᱟᱜᱼᱟ ᱢᱮᱱᱛᱮ ᱯᱮᱲᱟ ᱵᱟᱹᱧ ᱠᱩᱥᱤᱭᱟᱠᱚᱣᱟ, ᱚᱱᱠᱟ ᱠᱟᱛᱷᱟ ᱫᱚ ᱵᱟᱝ ᱠᱟᱱᱟ᱾ ᱟᱢ ᱧᱮᱞ ᱢᱮ, ᱤᱧ ᱥᱟᱹᱨᱤ ᱠᱟᱛᱷᱟᱧ ᱢᱮᱱ ᱮᱫᱟ ᱥᱮ ᱵᱟᱝ? ᱚᱱᱟ ᱠᱚᱫᱚ ᱡᱟᱦᱟᱸᱭᱮᱱ ᱜᱮ, ᱪᱚᱞᱚ ᱢᱩᱠᱩᱴᱢᱩᱱᱤᱯᱩᱨ ᱢᱮᱞᱟ ᱧᱮᱞᱤᱧ ᱤᱫᱤ ᱢᱮᱭᱟ᱾ ᱚᱲᱟᱜ ᱠᱷᱚᱱ ᱵᱤᱫᱽᱫᱟᱹᱜᱟᱲ ᱟᱨ ᱵᱤᱫᱽᱫᱟᱹᱜᱟᱲ ᱠᱷᱚᱱ ᱚᱲᱟᱜ ᱪᱷᱟᱲᱟ ᱢᱟ ᱚᱠᱟ ᱦᱚᱸ ᱵᱟᱢ ᱵᱟᱰᱟᱭ ᱞᱮᱫ᱾ ᱵᱟᱝ, ᱛᱮᱦᱮᱧ ᱫᱚ ᱵᱟᱹᱧ ᱪᱟᱞᱟᱜᱼᱟ᱾ ᱮᱴᱟᱜ ᱫᱤᱱ ᱧᱮᱞ ᱦᱩᱭᱩᱜᱼᱟ᱾ ᱟᱢ ᱞᱟᱹᱜᱤᱫ ᱛᱚ ᱢᱮᱞᱟ ᱫᱚ ᱥᱟᱨᱟ ᱥᱮᱨᱢᱟ ᱫᱚ ᱵᱟᱝ ᱛᱟᱦᱮᱱᱟ᱾ ᱚᱲᱟᱜ ᱨᱮ ᱵᱟᱹᱧ ᱞᱟᱹᱭ ᱦᱚᱴᱚ ᱟᱠᱟᱫᱟ᱾ ᱵᱟᱰᱟᱭ ᱞᱮᱠᱷᱟᱱ ᱠᱚ ᱡᱮᱣᱮᱫ ᱛᱮ ᱵᱟᱝ ᱠᱚ ᱫᱚᱦᱚᱧᱟ᱾ ᱥᱮᱛᱟᱜ ᱧᱚᱜ ᱠᱷᱟᱱ ᱪᱟᱞᱟᱣ ᱠᱚᱜᱼᱟ᱾ ᱮᱠᱮ ᱛᱚ ᱵᱮᱲᱟ ᱧᱚᱜ ᱠᱟᱛᱮᱧ ᱦᱮᱡ ᱟᱠᱟᱱᱟ᱾ ᱨᱩᱣᱟᱹᱲ ᱛᱮ ᱱᱟᱦᱟᱜ ᱤᱧ ᱵᱤᱞᱚᱢᱚᱜᱼᱟ᱾ ᱪᱤᱠᱟᱹ ᱟᱠᱟᱱ ᱛᱮ? ᱟᱞᱮ ᱥᱮᱫ ᱯᱮᱲᱟ ᱛᱟᱦᱮᱱ ᱢᱮ, ᱢᱤᱫ ᱧᱤᱫᱟᱹ ᱨᱮᱭᱟᱜ ᱠᱟᱛᱷᱟ ᱛᱚ᱾ ᱟᱹᱰᱤ ᱟᱞᱜᱟ ᱜᱮᱢ ᱢᱮᱱ ᱜᱚᱫ ᱠᱮᱫᱟ ᱩᱡᱟᱹᱱ᱾ ᱰᱟᱺᱜᱩᱣᱟᱹ ᱠᱩᱲᱤ ᱜᱤᱫᱽᱨᱟᱹ ᱦᱩᱭ ᱠᱟᱛᱮ ᱪᱤᱠᱟᱹᱛᱮ ᱟᱯᱮ ᱚᱲᱟᱜ ᱨᱮᱫᱚᱧ ᱛᱟᱦᱮᱱᱟ? ᱟᱢ ᱫᱚ ᱱᱤᱛᱚᱜ ᱟᱹᱰᱤ ᱥᱟᱺᱜᱤᱧ ᱨᱮ ᱯᱮᱲᱟ ᱞᱮᱠᱟᱢ ᱢᱚᱱᱮᱧ ᱠᱟᱱᱟ᱾ ᱚᱱᱠᱟ ᱠᱟᱛᱷᱟ ᱫᱚ ᱵᱟᱝ ᱠᱟᱱᱟ᱾ ᱚᱲᱟᱜ ᱨᱮ ᱯᱮᱲᱟ ᱚᱲᱟᱜ ᱪᱟᱞᱟᱜ ᱠᱟᱹᱱᱟᱹᱧ ᱢᱮᱱᱛᱮ ᱫᱚ ᱵᱟᱹᱧ ᱩᱰᱩᱠ ᱟᱠᱟᱱᱟ᱾ ᱤᱧᱟᱹᱜ ᱠᱟᱛᱷᱟ ᱵᱩᱡᱷᱟᱹᱣ ᱨᱮᱭᱟᱜ ᱨᱤᱠᱟᱹᱭ ᱢᱮ, ᱵᱮᱡᱟᱨ ᱥᱟᱞᱟᱜ ᱢᱮᱱ ᱠᱮᱫᱟᱭ ᱯᱤᱭᱳ᱾ ᱟᱢᱟᱜ ᱠᱟᱛᱷᱟᱧ ᱵᱩᱡᱷᱟᱹᱣ ᱮᱫᱟ, ᱢᱮᱱᱠᱷᱟᱱ ᱤᱧᱟᱹᱜ ᱠᱟᱛᱷᱟ ᱦᱚᱸ ᱟᱢ ᱫᱚ ᱵᱟᱢ ᱵᱩᱡᱷᱟᱹᱣ ᱮᱫᱟ ᱪᱮᱫᱟᱜ? ᱠᱟᱛᱷᱟ ᱨᱮᱠᱚ ᱢᱮᱱᱟ, ᱢᱮᱲᱦᱮᱫ ᱫᱚ ᱡᱟᱦᱟᱸ ᱛᱤᱱᱟᱹᱜ ᱠᱮᱴᱮᱡ ᱨᱮᱦᱚᱸ ᱮᱢᱱᱤ ᱛᱮᱫᱚ ᱞᱚᱞᱚ ᱞᱮᱠᱷᱟᱱ ᱚᱱᱟ ᱫᱚ ᱞᱟᱹᱵᱤᱫᱚᱜ ᱜᱮᱭᱟ᱾ ᱚᱱᱠᱟᱜᱮ ᱯᱤᱭᱳ ᱩᱡᱟᱹᱱᱟᱜ ᱠᱟᱛᱷᱟ ᱨᱮ ᱯᱳᱭᱞᱳ ᱫᱚ ᱵᱟᱝ ᱠᱟᱛᱮ ᱨᱮᱦᱚᱸ ᱛᱟᱭᱚᱢ ᱛᱮᱫᱚ ᱨᱮᱵᱮᱱ ᱛᱮ ᱵᱟᱭ ᱛᱟᱦᱮᱸ ᱫᱟᱲᱮᱭᱟᱫᱟ᱾ ᱢᱚᱦᱰᱟ ᱮᱱᱟᱠᱤᱱ ᱢᱩᱠᱩᱴᱢᱩᱱᱤᱯᱩᱨ ᱥᱮᱫ᱾ ᱨᱟᱵᱟᱝ ᱫᱤᱱ ᱠᱟᱱᱛᱮ ᱛᱤᱱ ᱨᱮᱪᱚ ᱢᱮᱞᱟ ᱧᱮᱞ ᱧᱮᱞᱛᱮ ᱵᱮᱲᱟ ᱫᱚᱭ ᱟᱬᱜᱚᱭᱮᱱᱟ᱾ ᱩᱱ ᱠᱷᱟᱱ ᱜᱮ ᱟᱪᱠᱟ ᱜᱮ ᱯᱤᱭᱳᱭ ᱢᱮᱱ ᱜᱚᱫ ᱠᱮᱫᱟᱭ, "ᱧᱮᱞ ᱢᱮᱥᱮ, ᱟᱢᱟᱜ ᱜᱷᱩᱲᱤ ᱨᱮ ᱛᱤᱱᱟᱹᱜ ᱵᱟᱡᱟᱜ ᱠᱟᱱᱟ?" "ᱤᱧᱟᱹᱜ ᱨᱮᱫᱚ ᱚᱠᱛᱚ ᱥᱮᱴ ᱵᱟᱹᱱᱩᱜᱼᱟ᱾" ᱯᱚᱠᱮᱴ ᱠᱷᱚᱱ ᱢᱳᱵᱟᱭᱤᱞ ᱚᱰᱚᱠ ᱠᱟᱛᱮ ᱩᱡᱟᱹᱱᱮ ᱢᱮᱱ ᱜᱚᱫ ᱠᱮᱫᱟ, "ᱤᱧᱟᱹᱜ ᱨᱮᱫᱚ 4 ᱴᱟᱲᱟᱝ ᱵᱟᱡᱟᱜ ᱠᱟᱱᱟ᱾" ᱟᱯᱮ ᱥᱮᱱᱟᱜ ᱜᱟᱹᱰᱤ ᱨᱮᱭᱟᱜ ᱚᱠᱛᱚ ᱢᱟ ᱦᱩᱭ ᱦᱤᱡᱩᱜ ᱠᱟᱱᱟ᱾ ᱪᱚᱞᱚ ᱛᱚᱵᱮ ᱵᱟᱥ ᱵᱩᱴᱟᱹ ᱥᱮᱫ ᱜᱮ᱾ ᱯᱤᱭᱳ ᱵᱟᱥ ᱞᱟᱹᱜᱤᱫ ᱛᱮ ᱛᱤᱸᱜᱩ ᱟᱠᱟᱱᱟᱭ᱾ ᱩᱡᱮᱱ ᱫᱚ ᱥᱩᱨ ᱥᱩᱯᱩᱨ ᱫᱚᱠᱟᱱ ᱨᱮ ᱠᱩᱞᱤ ᱵᱟᱲᱟ ᱠᱟᱛᱮ ᱦᱮᱡ ᱮᱱᱟᱭ᱾ ᱦᱟᱭᱪᱚᱜ ᱠᱟᱛᱮ ᱢᱮᱱ ᱠᱮᱫᱟᱭ, "ᱡᱟᱦᱟᱸ ᱜᱟᱹᱰᱤ ᱞᱟᱹᱜᱤᱫ ᱞᱟᱝ ᱛᱟᱬᱟ ᱟᱠᱟᱱᱟ, ᱚᱱᱟ ᱜᱟᱹᱰᱤ ᱫᱚ ᱵᱟᱨ ᱯᱮ ᱫᱤᱱ ᱵᱟᱝ ᱦᱤᱡᱩᱜ ᱠᱟᱱᱟ᱾ ᱢᱚᱱᱮ ᱦᱩᱭᱩᱜ ᱠᱟᱱᱟ ᱵᱚᱰᱤ ᱠᱚ ᱵᱮᱱᱟᱣ ᱦᱚᱪᱚᱭᱮᱫᱟ᱾" ᱱᱚᱣᱟ ᱠᱟᱛᱷᱟ ᱟᱸᱡᱚᱢ ᱠᱟᱛᱮ ᱯᱤᱭᱳᱣᱟᱜ ᱢᱮᱫᱦᱟ ᱢᱩᱞᱤᱱ ᱮᱱᱟ᱾ ᱠᱷᱟᱱ ᱜᱮ ᱯᱤᱭᱳᱭ ᱢᱮᱱ ᱜᱚᱫ ᱠᱮᱫᱟ, "ᱩᱡᱮᱱ, ᱤᱧ ᱫᱚᱠᱚ ᱜᱚᱡ ᱩᱛᱟᱹᱨᱤᱧᱟ᱾ ᱟᱢᱮᱢ ᱜᱚᱡ ᱞᱮᱱᱠᱷᱟᱱ ᱤᱧ ᱫᱩᱧ ᱛᱟᱦᱮᱱᱟ ᱪᱤᱠᱟᱹᱛᱮ? ᱯᱤᱭᱳ, ᱡᱚᱛᱚᱣᱟᱜ ᱠᱟᱹᱭ ᱤᱧᱟᱹᱜ ᱜᱮ᱾ ᱤᱧ ᱵᱟᱹᱧ ᱟᱹᱜᱩ ᱞᱮᱢᱠᱷᱟᱱ ᱱᱚᱝᱠᱟ ᱯᱟᱞᱮᱱ ᱵᱟᱝ ᱦᱩᱭ ᱠᱚᱜᱼᱟ᱾" "ᱟᱢᱟᱜ ᱠᱟᱹᱭ ᱫᱚ ᱚᱠᱟᱨᱮ ᱦᱩᱭᱮᱱᱟ? ᱤᱧᱟᱹᱜ ᱫᱤᱥᱟᱹ ᱛᱟᱦᱮᱸ ᱞᱟᱹᱠᱛᱤ ᱛᱟᱦᱮᱸ ᱠᱟᱱᱟ ᱞᱚᱜᱚᱱ ᱨᱩᱣᱟᱹᱲ ᱦᱩᱭᱩᱜᱼᱟ ᱢᱮᱱᱛᱮ᱾ ᱤᱧ ᱫᱚ ᱦᱚᱲᱟᱜ ᱚᱲᱟᱜ ᱠᱚᱨᱮ ᱫᱚ ᱚᱦᱚᱧ ᱛᱟᱦᱮᱸ ᱠᱚᱜᱼᱟ᱾" ᱟᱹᱰᱤ ᱡᱷᱟᱹᱞᱮ ᱥᱟᱦᱮᱫ ᱠᱮᱫᱟ ᱯᱤᱭᱳ ᱟᱨᱮ ᱢᱮᱱ ᱠᱮᱫᱟ, "ᱟᱢᱟᱜ ᱠᱟᱛᱷᱟᱧ ᱵᱟᱛᱟᱣ ᱠᱮᱫᱟ, ᱢᱮᱱᱠᱷᱟᱱ ᱚᱲᱟᱜ ᱦᱚᱲ ᱠᱚ ᱯᱷᱳᱱ ᱞᱮᱠᱷᱟᱱ ᱪᱮᱫ ᱤᱧ ᱢᱮᱱᱟ?" "ᱚ, ᱚᱱᱟ ᱠᱟᱛᱷᱟ? ᱚᱱᱮ ᱡᱮ ᱮᱱᱟᱱᱮᱢ ᱞᱟᱹᱭ ᱠᱮᱫ ᱪᱤᱞᱤᱭᱟᱹᱜᱷᱟᱴᱟ ᱨᱮ ᱯᱮᱲᱟ ᱢᱮᱱᱟᱜ ᱠᱚᱣᱟ, ᱢᱮᱱᱢᱮ ᱨᱟᱱᱤᱵᱟᱸᱫᱷ ᱨᱮ ᱦᱟᱛᱚᱢᱮᱢ ᱧᱟᱢ ᱠᱮᱫᱮᱭᱟ, ᱩᱱᱤ ᱢᱮᱛᱟᱜ ᱢᱮᱭᱟᱭ ᱪᱟᱞᱟᱜ, ᱚᱱᱟᱛᱮ ᱦᱟᱛᱚᱢ ᱚᱲᱟᱜ ᱨᱮ ᱢᱮᱱᱟᱢᱟ, ᱜᱟᱯᱟ ᱥᱮᱛᱟᱜ ᱨᱮ ᱪᱟᱞᱟᱜ ᱠᱟᱱᱟᱢ ᱢᱮᱱᱢᱮ᱾" ᱱᱚᱣᱟ ᱠᱟᱛᱷᱟᱭ ᱞᱟᱹᱭᱟ, ᱮᱱᱦᱚᱸ ᱢᱚᱱᱮ ᱛᱟᱞᱟ ᱠᱷᱚᱱ ᱵᱚᱛᱚᱨ ᱫᱚ ᱵᱟᱝ ᱥᱟᱦᱟᱜ ᱠᱟᱱ ᱛᱟᱭᱟ᱾ ᱪᱤᱠᱟᱹᱭᱟᱭ, ᱥᱚᱱᱮᱨ ᱠᱷᱟᱧᱪᱟ ᱨᱮ ᱯᱤᱭᱳ ᱢᱮᱱᱟᱭ, ᱩᱰᱟᱹᱜ ᱟᱭ ᱪᱤᱠᱟᱹᱛᱮ? ᱧᱩᱦᱩᱢ ᱜᱚᱫᱚᱜ ᱠᱟᱱᱟ, ᱦᱳᱴᱮᱞ ᱥᱮᱫ ᱜᱮᱠᱤᱱ ᱛᱟᱲᱟᱢ ᱟᱠᱟᱫᱟ᱾ ᱩᱱ ᱚᱠᱛᱚ ᱯᱤᱭᱳᱭ ᱢᱮᱱ ᱜᱚᱫ ᱠᱮᱫᱟ, "ᱤᱧ ᱫᱚ ᱮᱥᱠᱟᱨ ᱨᱮ ᱚᱦᱚᱧ ᱛᱟᱦᱮᱸ ᱠᱚᱜᱼᱟ᱾" "ᱪᱤᱠᱟᱹ ᱟᱠᱟᱱ ᱛᱮ? ᱢᱤᱫᱴᱟᱝ ᱨᱩᱢ ᱨᱮᱞᱟᱝ ᱛᱟᱦᱮᱱᱟ᱾ ᱵᱟᱝ ᱮᱢ ᱛᱟᱦᱮᱸ ᱫᱟᱲᱮᱭᱟᱜ ᱛᱮ? ᱪᱚᱞᱚ ᱛᱚᱵᱮ ᱥᱩᱨ ᱨᱮᱞᱟᱝ, ᱪᱚᱞᱚ ᱛᱚᱵᱮ ᱥᱩᱨ ᱨᱮᱱᱟᱜ ᱞᱚᱡᱽ ᱜᱮᱞᱟᱝ ᱧᱮᱞᱟ᱾" ᱞᱚᱡᱽ ᱢᱟᱹᱞᱤᱠ ᱯᱤᱭᱳ ᱛᱟᱹᱠᱤᱱ ᱪᱮᱛᱟᱱ ᱞᱟᱛᱟᱨ ᱠᱚᱭᱚᱜ ᱨᱟᱠᱟᱵ ᱠᱚᱭᱚᱜ ᱟᱬᱜᱚᱣᱟᱫ ᱠᱤᱱᱟᱭ ᱟᱨᱮ ᱢᱮᱛᱟᱫ ᱠᱤᱱᱟ, "ᱵᱟᱨ ᱦᱚᱲ ᱵᱤᱱ ᱛᱟᱦᱮᱱᱟ, ᱵᱟᱨᱭᱟ ᱨᱩᱢ ᱯᱷᱟᱸᱠᱟ ᱢᱮᱱᱟᱜᱼᱟ᱾" "ᱟᱹᱞᱤᱧ ᱫᱚ ᱥᱤ ᱯᱩᱨᱩᱥ ᱠᱟᱱᱟᱞᱤᱧ, ᱢᱤᱫ ᱨᱮᱞᱤᱧ ᱛᱟᱦᱮᱱᱟ," ᱢᱮᱱ ᱜᱚᱫ ᱠᱮᱫᱟᱭ ᱩᱡᱮᱱ᱾ "ᱥᱤ ᱯᱩᱨᱩᱥ ᱞᱮᱠᱟ ᱛᱚ ᱵᱟᱝ ᱵᱤᱱ ᱧᱮᱞᱚᱜ ᱠᱟᱱᱟ᱾ ᱵᱟᱝ ᱵᱟᱯᱞᱟ ᱠᱟᱛᱮ ᱢᱤᱫ ᱛᱮ ᱫᱚᱦᱚ ᱨᱮᱱᱟᱜ ᱱᱤᱭᱚᱢ ᱵᱟᱹᱱᱩᱜᱼᱟ᱾" ᱟᱸᱡᱚᱢ ᱠᱟᱛᱮ ᱵᱷᱟᱵᱽᱱᱟ ᱨᱮᱠᱤᱱ ᱯᱟᱲᱟᱣ ᱮᱱᱟ᱾ ᱚᱸᱰᱮ ᱠᱷᱚᱱ ᱮᱴᱟᱜ ᱨᱮᱠᱤᱱ ᱢᱚᱦᱰᱟᱭᱮᱱᱟ᱾ ᱵᱟᱝ ᱩᱯᱟᱹᱭ ᱛᱮ ᱯᱤᱭᱳ ᱵᱟᱡᱟᱨ ᱨᱮᱜᱮ ᱥᱟᱝᱠᱷᱟ ᱥᱟᱠᱟᱢ ᱦᱚᱨᱚᱜ ᱟᱫᱮᱭᱟᱭ᱾ ᱫᱚᱥᱟᱨ ᱫᱷᱟᱣ ᱫᱚ ᱥᱟᱝᱠᱷᱟ ᱥᱟᱠᱚᱢ ᱧᱮᱞ ᱠᱟᱛᱮ ᱞᱚᱡᱽ ᱨᱮ ᱡᱟᱦᱟᱱᱟᱜ ᱮᱴᱠᱮᱴᱚᱬᱮ ᱫᱚ ᱵᱟᱝ ᱦᱩᱭ ᱞᱮᱱᱟ᱾ ᱦᱳᱴᱮᱞ ᱢᱟᱹᱞᱤᱠ ᱨᱩᱢ ᱮ ᱩᱫᱩᱜ ᱟᱫ ᱠᱤᱱᱟ᱾ ᱟᱨᱮ ᱢᱮᱛᱟᱜ ᱠᱤᱱᱟ, "ᱡᱚᱢᱟᱜ ᱠᱚ ᱞᱟᱹᱠᱛᱤ ᱯᱟᱲᱟᱣ ᱞᱮᱱᱠᱷᱟᱱ ᱚᱰᱟᱨ ᱫᱟᱲᱮᱭᱟᱜᱼᱟ ᱵᱤᱱ᱾" ᱩᱡᱟᱹᱱᱮ ᱢᱮᱱ ᱠᱮᱫᱟ, "ᱵᱟᱝᱟ, ᱡᱚᱢ ᱠᱟᱛᱮ ᱜᱮᱞᱤᱧ ᱦᱮᱡ ᱟᱠᱟᱱᱟ, ᱚᱱᱟ ᱨᱮᱱᱟᱜ ᱡᱟᱦᱟᱱ ᱞᱟᱹᱠᱛᱤ ᱵᱟᱹᱱᱩᱜᱼᱟ᱾ ᱡᱷᱟᱠ ᱡᱷᱟᱠᱟᱜ ᱠᱟᱱᱟ ᱚᱲᱟᱜ, LED TV, ᱵᱤᱡᱽᱞᱤ ᱵᱟᱹᱛᱤ ᱨᱮᱭᱟᱜ ᱛᱟᱨᱟᱥ ᱛᱮ ᱟᱨᱦᱚᱸ ᱚᱲᱟᱜ ᱫᱚ ᱱᱟᱯᱟᱭ ᱠᱷᱚᱱ ᱱᱟᱯᱟᱭ ᱜᱮ ᱧᱮᱞᱚᱜ ᱠᱟᱱᱟ᱾" ᱞᱚᱡᱽ ᱨᱮᱭᱟᱜ ᱚᱲᱟᱜ ᱵᱚᱞᱚ ᱛᱚᱨᱟ ᱞᱟᱸᱜᱟ ᱡᱟᱞᱟᱛᱮ ᱩᱡᱟᱹᱱ ᱫᱚ ᱯᱟᱞᱟᱠ ᱯᱟᱨᱠᱚᱢ ᱨᱮ ᱫᱩᱲᱩᱵ ᱮᱱᱟᱭ᱾ ᱩᱱᱨᱮ ᱯᱤᱭᱳ ᱠᱩᱞᱤ ᱜᱚᱫ ᱠᱮᱫᱮᱭᱟᱭ, "ᱟᱹᱰᱤᱢ ᱞᱟᱸᱜᱟᱭᱮᱱᱟ ᱯᱟᱞᱮᱱ? ᱩᱱᱟᱹᱜ ᱞᱟᱝ ᱫᱟᱬᱟ ᱟᱹᱪᱩᱨ ᱠᱮᱫᱟ ᱟᱨ ᱵᱟᱢ ᱞᱟᱸᱜᱟᱜᱼᱟ?" ᱯᱤᱭᱳᱭ ᱢᱮᱱ ᱜᱚᱫ ᱠᱮᱫᱟ, "ᱠᱚᱲᱟ ᱦᱚᱯᱚᱱ ᱦᱩᱭ ᱠᱟᱛᱮ ᱩᱱᱟᱹᱜ ᱮᱢ ᱞᱟᱸᱜᱟᱜᱼᱟ ᱢᱮᱱᱛᱮ ᱵᱟᱹᱧ ᱵᱟᱰᱟᱭ ᱡᱚᱝ ᱠᱟᱱ ᱛᱟᱦᱮᱱᱟ᱾ ᱚᱱᱠᱟ ᱠᱷᱟᱱ ᱫᱚ ᱢᱤᱫ ᱴᱷᱮᱱ ᱜᱮᱞᱟᱝ ᱫᱩᱲᱩᱵ ᱱᱟᱯᱩᱨ ᱠᱚᱜᱼᱟ᱾" "ᱚᱱᱠᱟ ᱢᱮᱱ ᱠᱟᱛᱮ ᱫᱚ ᱟᱞᱚᱢ ᱨᱚᱲ ᱥᱤᱨᱤᱡᱤᱧᱟ," ᱢᱮᱱ ᱜᱚᱫ ᱠᱮᱫᱟᱭ ᱩᱡᱟᱹᱱ᱾ "ᱫᱳ, ᱟᱢ ᱫᱚ ᱟᱵ ᱦᱩᱛᱩᱢ ᱦᱤᱡᱩᱜ ᱢᱮ, ᱱᱟᱯᱟᱭ ᱧᱚᱜ ᱮᱢ ᱟᱴᱠᱟᱨᱟ᱾ ᱦᱮᱡ ᱠᱟᱛᱮ ᱤᱧ ᱤᱥᱠᱤᱨ ᱠᱟᱢᱟ, ᱦᱟᱹᱥᱩ ᱠᱚ ᱠᱚᱢᱚᱜ ᱛᱟᱢᱟ᱾" ᱩᱡᱟᱹᱱ ᱵᱟᱛᱷᱨᱩᱢ ᱠᱷᱚᱱ ᱟᱵ ᱦᱩᱛᱩᱢ ᱠᱟᱛᱮ ᱦᱮᱡ ᱮᱱᱟᱭ᱾ ᱥᱟᱶᱛᱮ ᱯᱤᱭᱳ ᱦᱚᱸ ᱯᱷᱟᱨᱪᱟ ᱯᱷᱟᱨᱪᱤ ᱦᱮᱡ ᱮᱱᱟᱭ᱾ ᱧᱤᱫᱟᱹ ᱦᱚᱸ ᱥᱟᱹᱨᱫᱤ ᱦᱤᱡᱩᱜ ᱠᱟᱱᱟ᱾ ᱩᱱ ᱠᱷᱟᱱ ᱜᱮ ᱯᱤᱭᱳᱣᱟᱜ ᱯᱷᱳᱱ ᱥᱟᱰᱮ ᱨᱟᱠᱟᱵ ᱮᱱᱟ᱾ ᱯᱷᱳᱱ ᱥᱟᱵ ᱥᱟᱶᱛᱮ ᱯᱤᱭᱳ ᱟᱡ ᱟᱭᱳᱣᱟᱜ ᱟᱲᱟᱝ, "ᱮ ᱵᱤᱴᱤ, ᱚᱠᱟᱨᱮ ᱢᱮᱱᱟᱢᱟ?" ᱯᱤᱭᱳᱣᱟᱜ ᱠᱚᱲᱟᱢ ᱫᱷᱟᱠ ᱫᱷᱟᱠᱚᱜ ᱠᱟᱱ ᱛᱟᱭᱟ᱾ ᱪᱮᱫ ᱮ ᱢᱮᱱᱟ ᱪᱮᱫ ᱵᱟᱝ, ᱵᱟᱭ ᱵᱩᱡᱷᱟᱹᱣ ᱫᱟᱲᱮᱭᱟᱜ ᱠᱟᱱᱟ᱾ ᱛᱷᱤᱨ ᱟᱠᱟᱱᱟᱭ ᱟᱨ ᱯᱤᱭᱳ ᱟᱡ ᱟᱭᱳ ᱫᱚ ᱦᱮᱞᱳ ᱦᱮᱞᱳ ᱠᱟᱱᱟᱭ᱾ ᱠᱷᱟᱱ ᱜᱮ ᱯᱤᱭᱳ ᱢᱤᱫ ᱥᱟᱦᱮᱫ ᱛᱮ ᱢᱮᱱ ᱜᱚᱫ ᱠᱮᱫᱟᱭ, "ᱤᱭᱟᱹ ᱜᱚ, ᱟᱢᱟᱜ ᱨᱚᱲ ᱜᱮ ᱵᱷᱟᱜᱮ ᱴᱷᱤᱠ ᱵᱟᱝ ᱟᱸᱡᱚᱢᱚᱜ ᱠᱟᱱᱟ᱾ ᱤᱭᱟᱹ ᱜᱚ, ᱨᱟᱱᱤᱵᱟᱸᱫᱷ ᱨᱮ ᱪᱤᱞᱟᱹᱜᱟᱲᱟ ᱨᱮᱱ ᱦᱟᱛᱚᱢ ᱠᱩᱢᱟᱹᱝ ᱛᱟᱹᱠᱤᱱᱤᱧ ᱧᱟᱢ ᱠᱮᱫ ᱠᱤᱱᱟ᱾ ᱵᱟᱝ ᱤᱫᱤ ᱠᱟᱛᱮ ᱵᱟᱹᱠᱤᱱ ᱪᱟᱞᱟᱣ ᱞᱮᱱᱟ᱾ ᱚᱱᱟᱛᱮ ᱵᱟᱝ ᱦᱮᱡ ᱠᱟᱛᱮ ᱵᱟᱹᱧ ᱛᱟᱦᱮᱸ ᱫᱟᱲᱮᱭᱟᱫᱟ᱾ ᱜᱟᱯᱟ ᱥᱮᱛᱟᱜ ᱨᱮᱜᱮ ᱱᱟᱦᱟᱜ ᱤᱧ ᱪᱟᱞᱟᱜ ᱠᱟᱱᱟ᱾ ᱦᱟᱛᱚᱢ ᱛᱟᱹᱠᱤᱱ ᱦᱚᱸᱠᱤᱱ ᱡᱟᱹᱯᱤᱫ ᱟᱠᱟᱫᱟ, ᱵᱟᱝᱠᱷᱟᱱᱤᱧ ᱨᱚᱲ ᱦᱚᱪᱚ ᱠᱮᱢᱟ᱾" "ᱴᱷᱤᱠ ᱜᱮᱭᱟ, ᱜᱟᱯᱟ ᱥᱮᱛᱟᱜ ᱨᱮᱜᱮ ᱦᱤᱡᱩᱜ ᱢᱮ, ᱵᱟᱝᱠᱷᱟᱱ ᱥᱠᱩᱞ ᱠᱚ ᱠᱟᱹᱢᱦᱟᱹᱭᱚᱜ ᱛᱟᱢᱟ᱾" "ᱦᱳᱭ, ᱜᱟᱯᱟ ᱥᱮᱛᱟᱜ ᱨᱮᱜᱮᱧ ᱪᱟᱞᱟᱜ ᱠᱟᱱᱟ᱾ ᱢᱟ ᱫᱚᱦᱚᱭ ᱠᱤᱫᱟᱹᱧ᱾" ᱠᱚᱲᱟᱢ ᱨᱮ ᱪᱟᱯᱚ ᱠᱟᱛᱮ ᱟᱹᱰᱤ ᱡᱷᱟᱹᱞ ᱮ ᱥᱟᱦᱮᱫ ᱠᱮᱫᱟ ᱟᱨ ᱢᱚᱱᱮᱛᱮᱭ ᱢᱮᱱ ᱠᱮᱫᱟ, ᱢᱤᱫᱴᱟᱝ ᱮᱲᱮ ᱠᱷᱟᱹᱛᱤᱨ ᱛᱤᱱᱟᱹᱜ ᱮᱲᱮ ᱪᱚᱝ ᱞᱟᱹᱭ ᱦᱩᱭᱩᱜ ᱛᱟᱭᱟ᱾ ᱞᱚᱞᱚ ᱪᱩᱞᱦᱟᱹ ᱠᱩᱰᱟᱹᱢ ᱨᱮ ᱜᱚᱛᱚᱢ ᱛᱟᱦᱮᱸ ᱞᱮᱱᱠᱷᱟᱱ ᱵᱟᱝ ᱜᱟᱞᱟᱜᱼᱟ, ᱚᱱᱟ ᱫᱚ ᱪᱤᱠᱟᱹᱛᱮ ᱦᱩᱭ ᱫᱟᱲᱮᱭᱟᱜᱼᱟ? ᱡᱩᱣᱟᱹᱱ ᱨᱮᱱᱟᱜ ᱪᱩᱞᱦᱟᱹ ᱨᱮ ᱪᱚᱸᱫᱟ ᱠᱟᱛᱮ ᱢᱤᱫ ᱧᱤᱫᱟᱹ ᱜᱚᱛᱚᱢ ᱜᱚᱞᱟᱣ ᱮᱱᱟ, ᱢᱤᱫ ᱧᱤᱫᱟᱹ ᱠᱤᱱ ᱤᱠᱤᱞ ᱥᱤᱠᱤᱞ ᱟᱠᱟᱱᱟ᱾ ᱥᱮᱛᱟᱜ ᱵᱮᱲᱟ ᱥᱟᱝᱠᱷᱟ ᱥᱟᱠᱚᱢ ᱯᱤᱭᱳ ᱛᱩᱫ ᱠᱮᱫ ᱛᱟᱭᱟᱭ᱾ ᱵᱟᱥ ᱥᱴᱮᱱᱰ ᱠᱷᱚᱱ ᱜᱮ ᱵᱟᱱᱟ ᱦᱚᱲ ᱠᱤᱱ ᱟᱯᱟᱱ ᱟᱹᱯᱤᱱ ᱮᱱᱟ᱾ ᱯᱤᱭᱳ ᱚᱲᱟᱜ ᱨᱮ ᱥᱮᱴᱮᱨ ᱠᱟᱛᱮ ᱩᱢ ᱯᱷᱟᱨᱪᱟ ᱠᱟᱛᱮ ᱜᱤᱛᱤᱡ ᱮᱱᱟᱭ᱾ ᱯᱤᱭᱳ ᱟᱡ ᱟᱭᱳ ᱢᱮᱱ ᱜᱚᱫ ᱠᱮᱫᱟᱭ, "ᱮ ᱵᱤᱴᱤ, ᱜᱤᱛᱤᱡ ᱮᱱ ᱫᱚᱢ? ᱨᱩᱣᱟᱹ ᱦᱟᱹᱥᱩ ᱠᱚ ᱧᱟᱢ ᱠᱮᱫ ᱢᱮᱭᱟ ᱥᱮ ᱪᱮᱫ? ᱮᱴᱟᱜ ᱟᱛᱳᱢ ᱥᱮᱱ ᱞᱮᱱᱟ ᱛᱚ, ᱰᱟᱹᱱ ᱠᱚᱣᱟᱜ ᱱᱚᱡᱚᱨ ᱨᱮ ᱯᱟᱞᱮᱱᱮᱢ ᱯᱟᱲᱟᱣ ᱞᱮᱱᱟ?" ᱥᱟᱹᱨᱤ ᱜᱮ ᱜᱚ, ᱟᱯᱮ ᱥᱮᱫᱟᱭ ᱦᱚᱲ ᱠᱚ ᱪᱮᱫ ᱟᱫᱚᱧ ᱢᱮᱱᱟ, ᱱᱤᱛ ᱦᱚᱸ ᱰᱟᱹᱱ ᱰᱩᱯᱩᱱᱚᱜ ᱠᱟᱱ ᱜᱮᱭᱟ ᱯᱮ᱾ ᱟᱯᱮ ᱞᱮᱠᱟᱱ ᱦᱚᱲ ᱠᱚᱜᱮ ᱰᱟᱹᱱ ᱫᱚᱠᱚ ᱡᱚᱢᱮᱫ ᱯᱮᱭᱟ᱾ ᱤᱧ ᱫᱚ ᱵᱚᱛᱚᱨ ᱜᱤᱧ ᱵᱩᱡᱷᱟᱹᱣᱟ, ᱚᱱᱟᱛᱮ ᱮᱥᱠᱟᱨ ᱯᱮᱲᱟ ᱚᱲᱟᱜ ᱠᱩᱞ ᱵᱟᱝ ᱥᱟᱱᱟᱧᱟ᱾ ᱟᱢ ᱵᱟᱵᱟ ᱵᱟᱝᱠᱷᱟᱱ ᱫᱟᱲᱩ ᱦᱟᱲᱟᱢ ᱦᱚᱦᱚᱧ ᱠᱳᱞᱮ ᱠᱟᱱᱟ᱾ ᱵᱷᱟᱜᱮ ᱵᱟᱹᱧ ᱵᱩᱡᱷᱟᱹᱣ ᱮᱫᱟ, ᱡᱟᱹᱯᱤᱫ ᱥᱟᱱᱟᱧ ᱠᱟᱱᱟ, ᱵᱮᱡᱟᱨ ᱥᱟᱞᱟᱜ ᱢᱮᱱ ᱠᱮᱫᱟᱭ ᱯᱤᱭᱳ᱾ ᱢᱟ, ᱵᱟᱹᱧ ᱠᱳᱞᱮ ᱠᱟᱱᱟ᱾ ᱟᱫᱚ ᱡᱟᱹᱯᱤᱫ ᱠᱷᱟᱱᱮᱢ ᱱᱟᱥᱮ ᱡᱟᱦᱟᱱᱟᱜ ᱫᱚ ᱡᱚᱢ ᱠᱟᱛᱮ ᱡᱟᱹᱯᱤᱫ ᱢᱮ᱾ ᱱᱚᱣᱟ ᱢᱮᱱ ᱠᱟᱛᱮ ᱜᱮ ᱟᱨᱦᱚᱸ ᱯᱤᱭᱳ ᱮᱸᱜᱟᱛ ᱟᱭᱟᱜ ᱠᱟᱹᱢᱤ ᱨᱮ ᱡᱚᱲᱟᱣ ᱮᱱᱟᱭ᱾ ᱯᱤᱭᱳ ᱟᱫᱚ ᱫᱤᱱᱟᱹᱢ ᱜᱮ ᱮᱲᱮ ᱠᱟᱛᱷᱟ ᱞᱟᱹᱭ ᱰᱷᱮᱨ ᱪᱟᱞᱟᱜ ᱠᱟᱱ ᱛᱟᱭᱟ᱾ ᱦᱟᱱᱟ ᱱᱟᱣᱟ ᱵᱟᱦᱱᱟ ᱠᱟᱛᱮ ᱚᱲᱟᱜ ᱠᱷᱚᱱ ᱩᱰᱩᱠ ᱪᱟᱞᱟᱜ ᱠᱟᱱᱟᱭ ᱩᱡᱮᱱ ᱥᱟᱶᱛᱮ ᱧᱟᱯᱟᱢᱚᱜ᱾ ᱚᱠᱟ ᱫᱤᱱ ᱠᱚᱫᱚ ᱜᱟᱛᱮ ᱠᱩᱲᱤ ᱠᱚ ᱥᱟᱭᱠᱮᱞ, ᱯᱚᱛᱚᱵ ᱦᱮᱵᱡᱟᱣ ᱠᱟᱛᱮ ᱩᱡᱮᱱᱟᱜ ᱵᱤᱫᱽᱫᱟᱹᱜᱟᱲ ᱨᱮ ᱚᱞᱚᱜ ᱠᱟᱱᱟᱭ᱾ ᱱᱚᱝᱠᱟ ᱱᱚᱝᱠᱟ ᱛᱮ ᱛᱩᱨᱩᱭ ᱪᱟᱸᱫᱚ ᱯᱟᱨᱚᱢᱮᱱᱟ᱾ ᱢᱤᱫ ᱫᱤᱱ ᱥᱮᱛᱟᱜ ᱛᱚᱨᱟ ᱠᱷᱚᱱᱟᱜ ᱯᱤᱭᱳ ᱫᱚ ᱦᱟᱜ ᱦᱚᱜ ᱮ ᱠᱟᱱᱟ᱾ ᱫᱚᱭᱚᱜ ᱥᱟᱱᱟᱭᱮ ᱠᱟᱱᱟ, ᱢᱮᱱᱠᱷᱟᱱ ᱫᱚᱭᱚᱜ ᱫᱚ ᱵᱟᱝ ᱩᱰᱩᱠᱚᱜ ᱠᱟᱱ ᱛᱟᱭᱟ᱾ ᱯᱤᱭᱳ ᱟᱯᱟᱛ ᱫᱚ ᱟᱸᱡᱚᱢ ᱠᱟᱛᱮ ᱢᱮᱱ ᱜᱚᱫ ᱠᱮᱫᱟᱭ, "ᱮ ᱯᱤᱭᱳ ᱮᱸᱜᱟᱛ, ᱧᱮᱞᱮ ᱢᱮᱥᱮ, ᱯᱤᱭᱳ ᱫᱚᱭ ᱫᱚᱭᱚᱜ ᱮᱫ ᱠᱟᱱ ᱫᱚ, ᱪᱤᱠᱟᱹᱜ ᱠᱟᱱᱟᱭ? ᱡᱟᱦᱟᱸᱭ ᱠᱚ ᱟᱦᱟ ᱠᱮᱫᱮᱭᱟ ᱠᱚ ᱥᱮ ᱪᱮᱫ? ᱮᱱᱠᱷᱟᱱ ᱫᱟᱲᱩ ᱦᱟᱲᱟᱢ ᱜᱤᱧ ᱦᱚᱦᱚ ᱟᱹᱜᱩᱭᱮ ᱠᱟᱱᱟ, ᱱᱟᱥᱮ ᱱᱟᱥᱮ ᱡᱟᱱ ᱚᱡᱷᱟ ᱫᱚ ᱵᱟᱰᱟᱭ ᱜᱮᱭᱟᱭ᱾" ᱯᱤᱭᱳ ᱮᱸᱜᱟᱛ ᱠᱩᱰᱟᱹᱢ ᱥᱮᱫ ᱨᱮ ᱪᱮᱫ ᱪᱚᱭ ᱠᱟᱹᱢᱤ ᱠᱟᱱ ᱛᱟᱦᱮᱸᱫ, ᱟᱸᱡᱚᱢ ᱠᱟᱛᱮ ᱢᱮᱱ ᱜᱚᱫ ᱠᱮᱫᱟᱭ, "ᱪᱟᱞᱟᱜ ᱠᱟᱹᱱᱟᱹᱧ, ᱦᱟᱯᱮ ᱥᱮᱛᱟᱜ ᱨᱮ ᱪᱤᱠᱟᱹ ᱜᱚᱫ ᱮᱱᱟᱭ?" ᱟᱨᱮ ᱢᱮᱱ ᱜᱚᱫ ᱠᱮᱫᱟ, "ᱮ ᱵᱤᱴᱤ, ᱛᱤᱱ ᱠᱷᱚᱱ ᱱᱚᱝᱠᱟ ᱫᱚᱢ ᱵᱩᱡᱷᱟᱹᱣ ᱮᱫᱟ?" "ᱥᱮᱛᱟᱜ ᱠᱷᱚᱱ ᱜᱮ ᱫᱚᱭᱚᱜ ᱫᱩᱧ ᱵᱩᱡᱷᱟᱹᱣ ᱮᱫᱟ, ᱢᱮᱱᱠᱷᱟᱱ ᱫᱚᱭᱚᱜ ᱫᱚ ᱵᱟᱝ ᱩᱰᱩᱠᱚᱜ ᱠᱟᱱ ᱛᱤᱧᱟᱹ᱾" ᱩᱱ ᱠᱷᱟᱱ ᱜᱮ ᱯᱤᱭᱳ ᱟᱯᱟᱛ ᱦᱮᱡ ᱠᱟᱛᱮ ᱢᱮᱱ ᱜᱚᱫ ᱠᱮᱫᱟᱭ, "ᱫᱟᱲᱩ ᱦᱟᱲᱟᱢ ᱯᱟᱱᱛᱮᱧ ᱥᱮᱱ ᱞᱮᱱ, ᱦᱚᱯᱚᱱ ᱮᱨᱟ ᱚᱲᱟᱜ ᱮ ᱪᱟᱞᱟᱣ ᱟᱠᱟᱱᱟ ᱦᱚᱞᱟ ᱨᱮ, ᱛᱤᱥ ᱪᱚᱭ ᱨᱩᱣᱟᱹᱲ, ᱚᱠᱚ ᱵᱟᱲᱟᱭ, ᱡᱟᱱ ᱚᱡᱷᱟ ᱦᱚᱨᱛᱮ ᱫᱮᱥ ᱫᱤᱥᱚᱢ ᱠᱚ ᱫᱟᱬᱟᱱᱟ᱾ ᱦᱟᱯᱮ ᱟᱢ ᱵᱟᱵᱟᱧ ᱢᱮᱛᱟᱭ ᱠᱟᱱᱟ, ᱱᱤᱛᱚᱜ ᱡᱮᱢᱚᱱ ᱰᱟᱠᱛᱟᱨ ᱚᱲᱟᱜ ᱤᱫᱤ ᱢᱮᱢᱟᱭ", ᱢᱮᱱ ᱜᱚᱫ ᱠᱮᱫᱟᱭ ᱯᱤᱭᱳ ᱮᱸᱜᱟᱛ᱾ "ᱵᱟᱝᱟ ᱜᱚ, ᱰᱟᱠᱛᱟᱨ ᱚᱲᱟᱜ ᱤᱫᱤ ᱨᱮᱭᱟᱜ ᱡᱟᱦᱟᱱ ᱡᱟᱹᱨᱩᱲ ᱜᱮ ᱵᱟᱹᱱᱩᱜᱼᱟ᱾ ᱧᱮᱞ ᱢᱮ, ᱥᱚᱨᱵᱚᱛ ᱠᱚ ᱧᱩ ᱞᱮᱠᱷᱟᱱ ᱜᱮ ᱵᱮᱥ ᱩᱛᱟᱹᱨᱚᱜ ᱟᱹᱧ᱾" ᱚᱱᱟ ᱱᱤᱭᱮ ᱡᱟᱹᱥᱛᱤ ᱟᱞᱚᱢ ᱵᱷᱟᱹᱵᱤᱛᱚᱜᱼᱟ᱾ ᱯᱮ ᱵᱮᱲᱟ ᱨᱟᱱ ᱠᱟᱛᱮ ᱦᱚᱸ ᱡᱟᱦᱟᱱ ᱟᱹᱨᱩ ᱯᱷᱮᱨᱟᱣ ᱫᱚ ᱵᱟᱝ ᱦᱩᱭ ᱞᱮᱱᱟ᱾ ᱢᱚᱱᱮ ᱛᱟᱞᱟᱨᱮ ᱯᱤᱭᱳ ᱮᱸᱜᱟᱛ ᱵᱚᱛᱚᱨ ᱫᱚ ᱵᱩᱡᱷᱟᱹᱣᱮᱫ ᱨᱮᱦᱚᱸ ᱢᱚᱱᱮ ᱛᱮᱭ ᱢᱮᱱ ᱡᱚᱝ ᱠᱟᱱᱟ ᱯᱟᱞᱮᱱ᱾ ᱰᱟᱠᱛᱟᱨ ᱩᱫᱩᱜ ᱠᱟᱛᱮ ᱰᱟᱠᱛᱟᱨ ᱢᱟᱭᱟᱢ ᱟᱨ ᱨᱟᱪᱟ ᱥᱮᱫ ᱴᱮᱥᱴ ᱨᱮᱭᱟᱜ ᱠᱟᱛᱷᱟᱭ ᱢᱮᱱ ᱠᱮᱫᱟ᱾ ᱵᱟᱨᱭᱟ ᱜᱮ ᱯᱚᱨᱤᱠᱠᱷᱟ ᱦᱩᱭᱮᱱᱟ᱾ ᱨᱤᱯᱳᱨᱴ ᱧᱮᱞ ᱠᱟᱛᱮ ᱰᱟᱠᱛᱟᱨ ᱵᱟᱹᱵᱩ ᱫᱚ ᱠᱚᱭᱚᱜ ᱟᱨ ᱠᱚᱭᱚᱜ ᱨᱮᱜᱮᱭ ᱛᱟᱦᱮᱸᱭᱮᱱᱟ᱾ ᱱᱚᱝᱠᱟ ᱧᱮᱞ ᱠᱟᱛᱮ ᱯᱤᱭᱳ ᱮᱸᱜᱟᱛ ᱮᱥᱠᱟᱨ ᱜᱮ ᱦᱚᱦᱚ ᱠᱟᱛᱮ ᱢᱮᱛᱟᱫᱮᱭᱟᱭ, "ᱟᱢᱨᱮᱱ ᱠᱩᱲᱤ ᱯᱤᱭᱳ ᱮᱸᱜᱟᱛᱚᱜ ᱞᱟᱹᱜᱤᱫᱚᱜ ᱠᱟᱱᱟᱭ᱾" ᱯᱤᱭᱳ ᱮᱸᱜᱟᱛ ᱟᱸᱡᱚᱢ ᱠᱟᱛᱮ ᱵᱷᱟᱹᱲᱩᱢᱵᱷᱟᱜ ᱮᱱᱟᱭ᱾ ᱛᱚᱵᱮ ᱢᱚᱱᱮᱨᱮ ᱡᱟᱦᱟᱱ ᱯᱟᱞᱮᱱ ᱩᱭᱦᱟᱹᱨᱚᱜ ᱠᱟᱱ ᱛᱟᱦᱮᱱᱟ, ᱚᱱᱟᱜᱮ ᱥᱟᱹᱨᱤᱭᱮᱱᱟ᱾ ᱵᱟᱹᱭ ᱵᱟᱹᱭᱛᱮ ᱩᱰᱩᱠ ᱦᱮᱡ ᱮᱱᱟᱭ ᱩᱫᱩᱜ ᱦᱚᱪᱚ ᱠᱟᱛᱮ᱾ ᱩᱰᱩᱠ ᱛᱟᱭᱚᱢ ᱯᱤᱭᱳ ᱟᱡ ᱟᱭᱳ ᱠᱩᱞᱤᱭᱮ ᱠᱟᱱᱟ, "ᱮ ᱜᱚ, ᱪᱮᱫ ᱢᱮᱱᱟᱜ ᱛᱮ ᱚᱱᱟ ᱨᱤᱯᱳᱨᱴ ᱨᱮ?" "ᱪᱮᱫ ᱦᱚᱸ ᱵᱟᱝ᱾ ᱟᱢ ᱫᱚ ᱟᱹᱞᱤᱧᱟᱜ ᱵᱚᱦᱚᱜ ᱮᱢ ᱡᱚᱢ ᱟᱠᱟᱫᱟ᱾ ᱟᱢ ᱫᱚ ᱢᱤᱫᱴᱟᱝ ᱵᱤᱱ ᱟᱯᱟᱛᱤᱡ ᱵᱤᱫᱷᱩᱣᱟᱹ ᱜᱤᱫᱽᱨᱟᱹᱢ ᱡᱟᱱᱟᱢᱮ ᱞᱟᱹᱜᱤᱫ," ᱟᱹᱲᱤᱥ ᱥᱟᱞᱟᱜ ᱢᱮᱱ ᱜᱚᱫ ᱠᱮᱫᱟᱭ ᱯᱤᱭᱳ ᱮᱸᱜᱟᱛ᱾ ᱟᱸᱡᱚᱢ ᱥᱟᱶᱛᱮ ᱵᱚᱦᱚᱜ ᱨᱮ ᱪᱮᱴᱮᱨ ᱧᱩᱨ ᱟᱫᱮ ᱞᱮᱠᱟᱭ ᱵᱩᱡᱷᱟᱹᱣ ᱠᱮᱫᱟ ᱯᱤᱭᱳ᱾ ᱢᱮᱫ ᱫᱟᱜ ᱨᱮ ᱯᱮᱨᱮ ᱯᱮᱨᱮ ᱥᱟᱶᱛᱮ ᱦᱩᱠᱨᱟᱹᱣ ᱛᱮ ᱨᱟᱨᱟᱜ ᱮ ᱫᱷᱩᱨᱟᱹᱣ ᱮᱱᱟ᱾ "ᱱᱤᱛᱚᱜ ᱨᱟᱜ ᱠᱟᱛᱮ ᱦᱩᱭᱩᱜᱼᱟ? ᱱᱤᱛᱚᱜ ᱟᱢ ᱵᱟᱵᱟ ᱵᱟᱭ ᱦᱮᱡ ᱟᱠᱟᱱ ᱛᱮ, ᱵᱟᱝᱠᱷᱟᱱ ᱟᱢ ᱫᱚ ᱱᱚᱸᱰᱮ ᱜᱮ ᱜᱚᱡ ᱜᱤᱰᱤ ᱠᱟᱛᱮ ᱵᱤᱨ ᱥᱮᱫ ᱨᱮ ᱪᱟᱯᱟᱫ ᱜᱤᱰᱤ ᱦᱚᱴᱚ ᱠᱟᱢᱟᱭ᱾ ᱞᱟᱹᱭ ᱜᱚᱫ ᱢᱮ, ᱚᱠᱚᱭ ᱥᱟᱞᱟᱜ ᱱᱚᱝᱠᱟ ᱫᱚᱢ ᱠᱟᱹᱢᱤ ᱟᱠᱟᱫᱟ?" ᱯᱤᱭᱳ ᱮᱸᱜᱟᱛ ᱛᱮᱫ ᱡᱷᱚᱛᱚ ᱠᱟᱛᱷᱟᱭ ᱯᱷᱚᱴᱮᱞ ᱟᱫᱮᱭᱟᱭ᱾ ᱚᱲᱟᱜ ᱪᱟᱞᱟᱣ ᱠᱟᱛᱮ ᱯᱤᱭᱳ ᱮᱸᱜᱟᱛ ᱟᱯᱟᱛ ᱛᱮᱫ ᱡᱷᱚᱛᱚ ᱠᱟᱛᱷᱟᱭ ᱢᱮᱛᱟᱫᱮᱭᱟᱭ᱾ ᱮᱸᱜᱟᱛ ᱟᱯᱟᱛ ᱵᱟᱱᱟ ᱦᱚᱲ ᱜᱮ ᱡᱩᱣᱟᱹᱱ ᱢᱟᱭᱟᱢ ᱛᱮ ᱥᱟᱨᱥᱟᱣ ᱟᱠᱟᱱ ᱵᱮᱯᱩᱨᱩᱱ ᱜᱤᱫᱽᱨᱟᱹ ᱜᱤᱰᱤ ᱨᱮᱭᱟᱜ ᱠᱤᱱ ᱜᱚᱴᱟ ᱠᱮᱫᱟ᱾ ᱱᱚᱣᱟ ᱠᱟᱛᱷᱟ ᱟᱸᱡᱚᱢ ᱠᱟᱛᱮ ᱯᱤᱭᱳ ᱵᱟᱝ ᱜᱮ ᱨᱮᱵᱮᱱᱚᱜ ᱠᱟᱱᱟᱭ᱾ ᱢᱮᱱᱮᱫ ᱠᱟᱱᱟᱭ, "ᱫᱩᱞᱟᱹᱲ ᱛᱮᱭ ᱦᱟᱨᱟᱜ ᱠᱟᱱ ᱥᱚᱱᱮᱨ ᱜᱤᱫᱽᱨᱟᱹ ᱤᱧ ᱫᱚ ᱚᱦᱚᱧ ᱜᱤᱰᱤ ᱠᱮᱭᱟ᱾ ᱤᱧᱟᱹᱜ ᱠᱟᱹᱭ ᱨᱮᱱᱟᱜ ᱠᱩᱲᱟᱹᱭ ᱤᱧ ᱜᱤᱧ ᱧᱟᱢ ᱦᱚᱪᱚᱣᱟᱱ᱾ ᱤᱧ ᱠᱷᱟᱹᱛᱤᱨ ᱛᱮ ᱚᱢᱚᱱᱚᱜ ᱠᱟᱱ ᱵᱟᱞᱮ ᱵᱮᱠᱮᱨ ᱜᱤᱫᱽᱨᱟᱹ ᱫᱷᱟᱹᱨᱛᱤ ᱨᱮᱭᱟᱜ ᱢᱟᱨᱥᱟᱞ ᱫᱚ ᱧᱮᱞ ᱦᱚᱪᱚᱣᱟᱭ ᱵᱮᱱ᱾" ᱯᱤᱭᱳ ᱟᱡ ᱟᱭᱳᱭ ᱢᱮᱱ ᱠᱮᱫᱟ, "ᱟᱸᱡᱚᱢ ᱞᱮᱜᱤᱧ, ᱚᱠᱚᱭ ᱛᱤᱸᱜᱩᱱᱟ ᱱᱩᱭ ᱜᱤᱫᱽᱨᱟᱹ ᱨᱮᱱ ᱟᱯᱟᱛ?" ᱩᱭᱦᱟᱹᱨ ᱵᱟᱲᱟ ᱠᱟᱛᱮ ᱯᱤᱭᱳ ᱟᱯᱟᱛᱮ ᱢᱚᱱᱮ ᱠᱮᱫᱟ, ᱟᱫᱚ ᱡᱟᱦᱟᱸ ᱜᱮ ᱡᱟᱨᱜᱮ ᱯᱟᱸᱡᱟ ᱵᱟᱲᱟ ᱠᱟᱛᱮ ᱵᱟᱯᱞᱟ ᱠᱟᱠᱤᱱᱟᱭ᱾ ᱡᱟᱨᱜᱮ ᱯᱟᱸᱡᱟ ᱠᱚ ᱥᱮᱱ ᱮᱱᱟ ᱯᱤᱭᱳᱣᱟᱜ ᱠᱟᱛᱷᱟ ᱟᱨ ᱯᱷᱮᱥᱵᱩᱠ ᱨᱮᱭᱟᱜ ᱴᱷᱤᱠᱟᱹᱱᱟ ᱞᱮᱠᱟᱛᱮ᱾ ᱚᱸᱰᱮ ᱥᱮᱱ ᱠᱟᱛᱮ ᱧᱮᱞ ᱮᱫᱟ ᱠᱚ, ᱩᱱᱤ ᱧᱩᱛᱩᱢᱟᱱ ᱦᱚᱲ ᱜᱮ ᱵᱟᱹᱱᱩᱜ ᱠᱚᱣᱟ᱾ ᱢᱳᱵᱟᱭᱤᱞ ᱨᱮ ᱪᱷᱚᱵᱤ ᱠᱚᱠᱚ ᱩᱫᱩᱜ ᱟᱫ ᱠᱚᱣᱟ, ᱚᱠᱚᱭ ᱦᱚᱸ ᱵᱟᱝ ᱠᱚ ᱞᱟᱹᱭ ᱫᱟᱲᱮᱭᱟᱫᱟ᱾ ᱩᱱ ᱠᱷᱟᱱ ᱜᱮᱠᱚ ᱢᱮᱱ ᱜᱚᱫ ᱠᱮᱫᱟ, "ᱱᱮᱛᱟᱨᱟᱜ ᱫᱩᱞᱟᱹᱲ ᱛᱚ ᱫᱟᱨᱮ ᱵᱩᱴᱟᱹ, ᱫᱟᱨᱮ ᱵᱩᱴᱟᱹ ᱨᱮᱜᱮ ᱧᱟᱯᱟᱢ, ᱫᱟᱨᱮ ᱵᱩᱴᱟᱹ ᱨᱮᱜᱮ ᱢᱩᱪᱟᱹᱫ᱾" ᱱᱚᱣᱟ ᱠᱟᱛᱷᱟ ᱟᱸᱡᱚᱢ ᱠᱟᱛᱮ ᱯᱤᱭᱳ ᱟᱯᱟᱛᱟᱜ ᱵᱚᱦᱚᱜ ᱥᱟᱢᱟᱜ ᱠᱮᱫ ᱛᱟᱭ ᱞᱮᱠᱟᱭ ᱵᱩᱡᱷᱟᱹᱣ ᱠᱮᱫᱟ᱾ ᱨᱩᱣᱟᱹᱲ ᱠᱟᱛᱮ ᱩᱭᱦᱟᱹᱨ ᱵᱷᱟᱵᱽᱱᱟ ᱠᱟᱛᱮ ᱛᱷᱟᱱᱟ ᱨᱮ ᱰᱟᱭᱨᱤ ᱠᱮᱫᱟᱭ᱾ ᱯᱩᱞᱤᱥ ᱠᱚ ᱠᱩᱞᱤᱭᱮ ᱠᱟᱱᱟ, "ᱟᱢᱨᱮᱱ ᱠᱩᱲᱤ ᱜᱤᱫᱽᱨᱟᱹ ᱛᱤᱱᱟᱹᱜ ᱩᱢᱮᱨ ᱛᱟᱭ?" "17 ᱞᱮᱠᱟ, ᱤᱥᱠᱩᱞ ᱨᱮ ᱯᱟᱲᱦᱟᱜ ᱠᱟᱱᱟᱭ᱾" "ᱚᱠᱟᱨᱮ ᱯᱳᱭᱞᱳ ᱧᱟᱯᱟᱢ ᱛᱟᱹᱠᱤᱱ?" "ᱠᱩᱲᱤ ᱜᱤᱫᱽᱨᱟᱹ ᱟᱨ ᱠᱚᱲᱟ ᱜᱤᱫᱽᱨᱟᱹᱣᱟᱜ ᱯᱷᱳᱱ ᱟᱨ ᱪᱷᱚᱵᱤ ᱮᱢᱟᱞᱮᱢ, ᱯᱟᱱᱛᱮ ᱨᱮ ᱥᱚᱞᱦᱮ ᱦᱩᱭᱩᱜ ᱛᱟᱞᱮᱭᱟ᱾ ᱫᱳ, ᱚᱲᱟᱜ ᱪᱟᱞᱟᱜ ᱢᱮ᱾ ᱟᱞᱮ ᱡᱟᱦᱟᱸ ᱛᱤᱱᱟᱹᱜ ᱞᱚᱜᱚᱱ ᱯᱟᱱᱛᱮ ᱧᱟᱢ ᱨᱮᱱᱟᱜ ᱞᱮ ᱨᱤᱠᱟᱹᱭᱮᱫᱟ᱾" ᱠᱤᱲᱤᱝ ᱠᱤᱲᱤᱝ ᱯᱷᱳᱱ ᱥᱟᱰᱮᱭᱮᱱᱟ᱾ "ᱦᱮᱞᱳ, ᱛᱷᱟᱱᱟ ᱠᱷᱚᱱᱟᱜ ᱯᱩᱞᱤᱥ ᱤᱱᱥᱯᱮᱠᱴᱚᱨᱤᱧ ᱞᱟᱹᱭᱮᱫᱟ᱾ ᱟᱢ ᱡᱟᱦᱟᱸ ᱴᱷᱤᱠᱟᱹᱱᱟ ᱨᱮ ᱯᱟᱱᱛᱮᱢ ᱢᱮᱛᱟᱫ ᱞᱮ ᱛᱟᱦᱮᱸᱫ, ᱚᱱᱟ ᱴᱷᱤᱠᱟᱹᱱᱟ ᱨᱮ ᱱᱚᱝᱠᱟᱱ ᱚᱠᱚᱭ ᱦᱚᱲ ᱜᱮ ᱵᱟᱹᱱᱩᱜ ᱠᱚᱣᱟ᱾ ᱯᱷᱳᱱ ᱱᱚᱢᱵᱚᱨ ᱴᱨᱮᱠᱤᱝ ᱨᱮᱞᱮ ᱫᱚᱦᱚ ᱟᱠᱟᱫᱟ᱾ ᱠᱩᱲᱤ ᱜᱤᱫᱽᱨᱟᱹ ᱫᱚ ᱦᱳᱢ ᱨᱮ ᱠᱳᱞ ᱨᱮᱭᱟᱜ ᱞᱮ ᱵᱮᱵᱚᱥᱛᱟᱭᱮᱫᱟ᱾" ᱢᱤᱫᱴᱟᱝ ᱠᱩᱲᱤ ᱜᱤᱫᱽᱨᱟᱹ ᱯᱷᱳᱱ ᱠᱤᱨᱤᱧ ᱢᱟᱲᱟᱝ ᱨᱮᱜᱮ ᱵᱷᱟᱜᱮ ᱵᱟᱹᱲᱤᱡ ᱩᱭᱦᱟᱹᱨ ᱫᱚ ᱞᱟᱹᱠᱛᱤ ᱛᱟᱦᱮᱸ ᱠᱟᱱᱟ᱾ ᱮᱢᱚᱱ ᱪᱮᱫ ᱯᱷᱳᱱ ᱠᱤᱨᱤᱧ ᱠᱟᱛᱮ ᱧᱮᱞ ᱦᱩᱭ ᱠᱚᱜᱼᱟ, ᱠᱩᱲᱤ ᱜᱤᱫᱽᱨᱟᱹ ᱡᱟᱦᱟᱱᱟᱜ ᱮ ᱵᱮᱵᱟᱹᱲᱤᱡ ᱵᱟᱝ ᱮ ᱠᱟᱹᱢᱤᱭᱮᱫᱟ ᱛᱚ᱾ ᱱᱚᱣᱟ ᱯᱷᱳᱱ ᱠᱷᱚᱱᱟᱜ ᱵᱟᱰᱟᱭ ᱧᱟᱢᱚᱜ ᱠᱟᱱᱟ, ᱩᱱᱠᱤᱱ ᱫᱚ ᱯᱷᱮᱥᱵᱩᱠ ᱛᱟᱞᱟ ᱛᱮᱠᱤᱱ ᱨᱚᱯᱚᱲ ᱠᱟᱱ ᱛᱟᱦᱮᱸᱫ᱾ ᱚᱱᱟᱛᱮ ᱠᱩᱲᱤ ᱜᱤᱫᱽᱨᱟᱹ ᱯᱤᱭᱳᱣᱟᱜ ᱢᱚᱱᱮᱨᱮ ᱡᱟᱦᱟᱱ ᱫᱤᱜᱽᱫᱷᱟᱹ ᱵᱟᱝ ᱦᱮᱡ ᱜᱮ ᱥᱟᱵᱷᱟᱵᱤᱠ᱾ ᱡᱟᱦᱟᱸ ᱴᱷᱤᱠᱟᱹᱱᱟ, ᱧᱩᱛᱩᱢ ᱠᱚᱲᱟᱣᱟᱜ ᱡᱷᱚᱛᱚ ᱜᱮ ᱮᱲᱮ ᱜᱮᱭᱟ᱾ ᱱᱚᱣᱟ ᱫᱚ ᱥᱟᱭᱵᱟᱨ ᱠᱨᱟᱭᱤᱢ ᱠᱚ ᱢᱮᱛᱟᱜ ᱠᱟᱱᱟ᱾ ᱚᱱᱟ ᱫᱚ ᱯᱷᱮᱥᱵᱩᱠ ᱫᱚ ᱵᱟᱝ, ᱯᱷᱮᱠᱵᱩᱠ ᱛᱟᱦᱮᱸ ᱠᱟᱱᱟ᱾ ᱥᱚᱱᱛᱚᱨᱚᱜ ᱜᱮ ᱢᱟᱨᱟᱝ ᱵᱟᱧᱪᱟᱜ ᱨᱮᱭᱟᱜ ᱢᱟᱨᱟᱝ ᱩᱯᱟᱹᱭ ᱫᱚ᱾